ᱫᱚᱝ, ᱞᱟᱜᱽᱲᱮ, ᱵᱟᱦᱟ, ᱥᱚᱨᱦᱟᱭ, ᱠᱟᱨᱟᱢ, ᱫᱟᱸᱥᱟᱭ, ᱴᱷᱟᱴ, ᱵᱤᱱᱥᱟᱹᱨ, ᱟᱨ ᱜᱟᱸᱡᱚᱱ, ᱟᱨ ᱜᱤᱞᱣᱟᱹᱨᱤ, ᱚᱱᱠᱟᱱᱟᱜ 16ᱴᱤ ᱜᱚᱴᱮᱡ, ᱤᱭᱟᱹ, ᱟᱨ ᱱᱟᱹᱴᱩᱣᱟᱹ ᱫᱚᱱ ᱢᱮᱱᱟᱜᱼᱟ᱾ ᱟᱪᱪᱷᱟ᱾ ᱟᱨ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱡᱟᱦᱟᱸ ᱵᱷᱤᱰᱤᱭᱳ ᱦᱩᱭᱩᱜ ᱞᱟᱹᱜᱤᱫ, ᱚᱱᱟ ᱫᱚ ᱵᱞᱚᱜᱤᱝ ᱭᱟ ᱴᱨᱟᱵᱷᱮᱞ ᱵᱷᱤᱰᱤᱭᱳ ᱫᱚ ᱵᱟᱝ, ᱠᱟᱹᱴᱤᱡ ᱰᱤᱯᱷᱟᱨᱮᱱᱴ ᱵᱷᱤᱰᱤᱭᱳ ᱠᱟᱱᱟ᱾ ᱟᱨ ᱱᱤᱛᱚᱝ ᱤᱧ ᱢᱤᱱᱟᱹᱧᱟ ᱟᱥᱟᱢ ᱯᱚᱱᱚᱛ ᱨᱮ, ᱟᱨ ᱵᱟᱠᱥᱟ ᱰᱤᱥᱴᱨᱤᱠᱴ ᱨᱮ, ᱟᱨ ᱠᱷᱟᱞᱟᱜ ᱟᱹᱛᱩ ᱨᱮ᱾ ᱛᱚ ᱛᱮᱦᱮᱧᱟᱜ ᱵᱷᱤᱰᱤᱭᱳ ᱫᱚ ᱟᱹᱰᱤ ᱥᱯᱮᱥᱟᱞ ᱜᱮᱭᱟ᱾ ᱡᱟᱦᱟᱸᱭ ᱠᱚ ᱥᱮᱨᱮᱧ ᱯᱮ ᱠᱩᱥᱤᱭᱟᱜᱼᱟ, ᱭᱟ ᱚᱱᱟ ᱥᱟᱶᱛᱮ ᱥᱮᱨᱮᱧ ᱚᱞ ᱭᱟ ᱥᱮᱨᱮᱧ ᱭᱟ ᱢᱤᱭᱩᱡᱤᱠ ᱯᱮ ᱠᱩᱥᱤᱭᱟᱜᱼᱟ, ᱩᱱᱠᱩ ᱵᱟᱠᱷᱨᱟ᱾ ᱟᱨ ᱤᱧ ᱥᱟᱶᱛᱮ ᱛᱮᱦᱮᱧ ᱢᱤᱫᱴᱟᱝ ᱥᱯᱮᱥᱟᱞ ᱦᱚᱲ ᱢᱮᱱᱟᱜ ᱠᱤᱱᱟ, ᱤᱧ ᱵᱟᱠᱷᱨᱟ ᱢᱟ ᱟᱹᱰᱤ ᱥᱯᱮᱥᱟᱞ ᱜᱮᱭᱟ, ᱟᱨ ᱟᱯᱮ ᱵᱟᱠᱷᱨᱟ ᱦᱚᱸ, ᱡᱟᱦᱟᱸᱭ ᱫᱚ ᱟᱥᱟᱢ ᱨᱮ ᱯᱩᱭᱞᱩ ᱫᱷᱟᱣ ᱠᱮᱥᱮᱴ ᱡᱟᱦᱟᱸ ᱚᱰᱤᱭᱳ ᱠᱮᱥᱮᱴ ᱨᱮᱠᱚᱨᱰᱤᱝ ᱠᱤᱱ ᱠᱚᱨᱟᱣ ᱞᱮᱜᱼᱟ, ᱩᱱᱠᱤᱱ ᱫᱚ ᱟᱨ ᱚᱠᱚᱭ ᱦᱚᱸ ᱵᱟᱝᱟ, ᱵᱷᱟᱨᱚᱛ ᱴᱩᱰᱩ᱾ ᱟᱨ ᱩᱱᱠᱤᱱ ᱥᱟᱶᱛᱮ ᱟᱹᱠᱤᱱ ᱨᱮᱱ ᱡᱟᱦᱟᱸ ᱢᱤᱥᱮᱥ ᱢᱮᱱᱟᱜ ᱠᱤᱱᱟ, ᱨᱮᱡᱤᱱᱟ ᱦᱮᱢᱵᱨᱚᱢ᱾ ᱛᱚ ᱚᱱᱟᱜᱮ ᱛᱮᱦᱮᱧ ᱵᱚᱱ ᱜᱟᱞᱢᱟᱨᱟᱣᱟ ᱠᱤ ᱟᱹᱠᱤᱱ ᱡᱟᱦᱟᱸ ᱱᱚᱣᱟ ᱥᱮᱨᱮᱧ ᱢᱮᱱᱟᱜᱼᱟ, ᱱᱚᱣᱟ ᱠᱟᱞᱪᱟᱨ ᱨᱮ ᱛᱤᱱᱟᱹᱜ ᱯᱨᱚᱠᱟᱨ ᱥᱮᱨᱮᱧ ᱢᱮᱱᱟᱜᱼᱟ, ᱤᱧ ᱢᱟ ᱵᱟᱹᱧ ᱵᱟᱲᱟᱭᱟ ᱚᱵᱚᱥᱥᱳᱭ, ᱟᱹᱠᱤᱱ ᱴᱷᱮᱱ ᱜᱮ ᱱᱟᱦᱟᱜ ᱠᱩᱞᱤ ᱪᱮᱫᱚᱜ ᱟᱵᱚᱱ ᱛᱤᱱᱟᱹᱜ, ᱡᱟᱦᱟᱸ ᱞᱮᱠᱟ ᱟᱵᱚ ᱫᱚ ᱥᱚᱦᱨᱟᱭ ᱨᱮᱭᱟᱜ ᱥᱮᱨᱮᱧ ᱢᱮᱱᱟᱜᱼᱟ, ᱛᱟᱨᱯᱚᱨᱮ ᱫᱚᱝ ᱞᱟᱜᱽᱬᱮ ᱥᱮᱨᱮᱧ ᱢᱮᱱᱟᱜᱼᱟ, ᱟᱹᱰᱤ ᱟᱭᱢᱟ ᱰᱷᱮᱨ ᱢᱟᱨᱮ ᱢᱟᱨᱮ ᱥᱮᱨᱮᱧ ᱢᱮᱱᱟᱜᱼᱟ, ᱡᱟᱦᱟᱸ ᱫᱚ ᱢᱟᱲᱟᱝ ᱵᱚᱱ ᱟᱸᱡᱚᱢ ᱛᱟᱦᱮᱸᱫ ᱟᱨ ᱢᱚᱪᱟ ᱛᱮᱜᱮ ᱠᱚ ᱥᱮᱨᱮᱧ ᱛᱟᱦᱮᱸᱫ᱾ ᱛᱚ ᱚᱱᱟ ᱠᱚᱵᱚᱱ ᱟᱸᱡᱚᱢᱟ, ᱟᱸᱡᱚᱢ ᱥᱟᱶᱛᱮ ᱚᱱᱟ ᱠᱚ ᱛᱤᱱᱟᱹᱜ ᱰᱷᱮᱨ ᱟᱹᱠᱤᱱ ᱪᱮᱫ ᱠᱚᱠᱤᱱ ᱪᱤᱠᱟᱹᱭᱟ, ᱟᱨ ᱟᱹᱰᱤᱜᱟᱱ ᱥᱮᱨᱮᱧ ᱚᱞ ᱠᱟᱛᱮ ᱦᱚᱸᱠᱤᱱ ᱫᱚᱦᱚᱭᱮᱫᱼᱟ, ᱟᱨ ᱡᱟᱦᱟᱸ ᱨᱩ ᱢᱮᱱᱟᱜᱼᱟ, ᱛᱩᱢᱫᱟᱜ ᱪᱮᱴᱟᱜ ᱠᱚ ᱚᱞ ᱠᱟᱛᱮ ᱠᱤᱱ ᱫᱚᱦᱚᱭᱮᱫᱼᱟ, ᱡᱟᱦᱟᱸ ᱫᱚ ᱦᱤᱡᱩᱜ ᱠᱟᱱ ᱟᱵᱚ ᱡᱮᱱᱟᱨᱮᱥᱚᱱ ᱨᱮ ᱚᱱᱟ ᱠᱚ ᱠᱟᱹᱢᱤ ᱨᱮ ᱞᱟᱜᱟᱜᱼᱟ᱾ ᱟᱭᱢᱟ ᱰᱷᱮᱨ ᱜᱟᱞᱢᱟᱨᱟᱣ ᱱᱟᱦᱟᱜ ᱢᱮᱱᱟᱜᱼᱟ, ᱢᱮᱱᱠᱷᱟᱱ ᱚᱱᱟ ᱢᱟᱲᱟᱝ ᱨᱮ ᱤᱧ ᱱᱟᱦᱟᱜ ᱨᱤᱠᱩᱭᱮᱥᱴ ᱠᱤᱱᱟᱹᱧ ᱠᱤ ᱢᱤᱫᱴᱟᱝ ᱤᱧ ᱥᱮᱨᱮᱧ ᱠᱤᱱ ᱟᱸᱡᱚᱢᱟᱹᱧ ᱢᱟ, ᱟᱨ ᱛᱟᱨᱯᱚᱨᱮ ᱟᱵᱚ ᱜᱚᱞᱯᱚ ᱵᱚᱱ ᱮᱦᱚᱵᱟ᱾ ᱡᱚᱭ ᱥᱟᱱᱛᱟᱲ᱾ ᱯᱩᱭᱞᱩ ᱨᱮᱢᱟ ᱟᱹᱰᱤ ᱟᱹᱰᱤ ᱥᱟᱨᱦᱟᱣ ᱠᱤ ᱟᱵᱚ ᱡᱟᱦᱟᱸ ᱴᱨᱟᱰᱤᱥᱚᱱᱟᱞ ᱥᱮᱨᱮᱧ ᱢᱮᱱᱟᱜᱼᱟ ᱟᱨ ᱨᱩ ᱢᱮᱱᱟᱜᱼᱟ, ᱚᱱᱟ ᱠᱚ ᱟᱹᱵᱤᱱ ᱵᱟᱧᱪᱟᱣ ᱠᱟᱛᱮ ᱵᱤᱱ ᱫᱚᱦᱚᱭᱮᱫᱼᱟ᱾ ᱚᱱᱟ ᱥᱟᱶᱛᱮ ᱡᱚᱛᱚ ᱠᱷᱚᱱ ᱢᱟᱨᱟᱝ ᱠᱟᱛᱷᱟ, ᱜᱚᱵᱷᱢᱮᱱᱴ ᱯᱟᱥᱴᱟ ᱠᱷᱚᱱ ᱱᱩᱠᱤᱱ ᱢᱤᱫᱴᱟᱝ ᱨᱮᱥᱯᱚᱱᱥᱤᱵᱤᱞᱤᱴᱤ ᱠᱤᱱ ᱧᱟᱢ ᱟᱠᱟᱫᱼᱟ ᱟᱨ ᱚᱱᱟ ᱠᱤᱱ ᱛᱩᱞᱟᱹᱣᱮᱫᱼᱟ ᱠᱤ ᱟᱴᱴᱤ ᱜᱤᱫᱽᱨᱟᱹ ᱟᱹᱠᱤᱱ ᱵᱟᱧᱪᱟᱣ, ᱢᱟᱱᱮ ᱱᱤᱛᱚᱜ ᱱᱟᱦᱟᱜ ᱟᱹᱠᱤᱱ ᱢᱟ ᱢᱮᱱᱟᱜ ᱠᱤᱱᱟ, ᱢᱮᱱᱠᱷᱟᱱ ᱦᱤᱡᱩᱜ ᱠᱟᱱ ᱡᱮᱱᱟᱨᱮᱥᱚᱱ ᱚᱠᱟ ᱞᱮᱠᱟᱨᱮ ᱱᱚᱣᱟ ᱥᱮᱨᱮᱧ ᱠᱚ, ᱱᱚᱣᱟ ᱨᱩ ᱠᱚ ᱚᱠᱟ ᱞᱮᱠᱟᱨᱮ ᱢᱟᱲᱟᱝ ᱥᱮᱫ ᱠᱚ ᱤᱫᱤᱭᱟ, ᱚᱱᱟ ᱠᱷᱟᱹᱛᱤᱨ ᱟᱴᱴᱤ ᱜᱤᱫᱽᱨᱟᱹ ᱱᱟᱦᱟᱜ ᱴᱨᱮᱱᱤᱝ ᱦᱚᱸ ᱱᱟᱦᱟᱜ ᱠᱤᱱ ᱮᱢᱟ ᱟᱠᱚ ᱠᱟᱱᱟ ᱠᱤᱱ ᱠᱤ ᱚᱱᱟ ᱨᱩ ᱠᱚ ᱵᱟᱧᱪᱟᱣ ᱛᱟᱦᱮᱱ ᱢᱟ, ᱟᱵᱚᱣᱟᱜ ᱴᱨᱟᱰᱤᱥᱚᱱᱟᱞ ᱥᱮᱨᱮᱧ ᱠᱚ᱾ ᱛᱚ ᱟᱹᱵᱤᱱ ᱱᱚᱣᱟ ᱫᱚ ᱪᱮᱫ ᱞᱮᱠᱟ ᱨᱮᱵᱤᱱ ᱪᱮᱫ ᱞᱮᱜᱼᱟ ᱡᱚᱛᱚ ᱡᱤᱱᱤᱥ? ᱡᱚᱦᱟᱨ ᱡᱚᱛᱚ ᱠᱚ᱾ ᱱᱚᱣᱟ ᱫᱚ ᱡᱟᱦᱟᱸᱭ ᱜᱩᱨᱩ ᱴᱷᱮᱡ ᱥᱮ ᱤᱭᱟᱹ ᱴᱷᱮᱡ ᱪᱮᱪᱮᱫ ᱫᱚ ᱵᱟᱝ᱾ ᱟᱞᱮ ᱫᱚᱞᱮ, ᱤᱧ ᱫᱚᱧ ᱴᱩᱰᱩ ᱦᱚᱲ ᱠᱟᱱᱟ᱾ ᱟᱨ ᱴᱩᱰᱩ ᱠᱚᱣᱟᱜ ᱫᱚ ᱵᱚ ᱵᱟᱰᱟᱭ ᱜᱮᱭᱟ ᱵᱚᱞᱮ ᱴᱩᱰᱩ ᱦᱚᱲ ᱫᱚᱠᱚ ᱢᱟᱹᱫᱟᱹᱲᱤᱭᱟᱹ ᱠᱟᱱᱟ᱾ ᱢᱟᱹᱫᱟᱹᱲᱤᱭᱟᱹ, ᱴᱩᱰᱩ ᱨᱩᱥᱤᱠᱟ ᱦᱚᱸ ᱟᱵᱚ ᱥᱮᱫ ᱫᱚᱠᱚ ᱢᱮᱱᱟ᱾ ᱦᱳᱭ, ᱟᱫᱚ ᱚᱱᱟ ᱞᱮᱠᱟᱛᱮ ᱟᱞᱮ ᱠᱷᱟᱱᱫᱟᱱᱤ ᱜᱮ, ᱛᱟᱨᱢᱟᱱᱮ ᱟᱞᱮ ᱨᱮᱱ ᱜᱚᱜᱚ ᱵᱟᱵᱟ ᱡᱚᱛᱚ ᱦᱚᱲ ᱜᱮ ᱨᱟᱹᱥᱠᱟᱹᱣᱟᱱ ᱦᱚᱲ ᱠᱚ ᱛᱟᱦᱮᱸ ᱠᱟᱱᱟ᱾ ᱟᱨ ᱯᱟᱹᱦᱤᱞ ᱠᱷᱚᱡ ᱜᱮ ᱟᱞᱮ ᱜᱷᱟᱨᱚᱸᱡᱽ ᱨᱮᱫᱚ ᱛᱩᱢᱫᱟᱜ ᱴᱟᱢᱟᱠ ᱦᱚᱸ ᱢᱮᱱᱟᱜᱼᱟ, ᱰᱷᱚᱞ ᱦᱚᱸ ᱛᱟᱦᱮᱸ ᱠᱟᱱᱟ, ᱰᱷᱩᱞᱠᱤ ᱦᱚᱸ ᱛᱟᱦᱮᱸ ᱠᱟᱱᱟ, ᱨᱮᱵᱮᱲ ᱦᱚᱸ ᱛᱟᱦᱮᱸ ᱠᱟᱱᱟ, ᱡᱚᱛᱚᱣᱟᱜ ᱥᱟᱴ ᱵᱟᱴ ᱛᱟᱦᱮᱸ ᱠᱟᱱᱟ, ᱛᱤᱨᱭᱳ ᱵᱟᱱᱟᱢ ᱡᱚᱛᱚᱣᱟᱜ ᱜᱮ ᱛᱟᱦᱮᱸ ᱠᱟᱱᱟ᱾ ᱟᱨ ᱠᱟᱹᱴᱤᱡ ᱠᱷᱚᱡ ᱜᱮ ᱤᱧ ᱫᱚ ᱱᱚᱣᱟ ᱠᱚᱫᱚᱧ ᱟᱸᱡᱚᱢ ᱟᱠᱟᱫ ᱛᱟᱦᱮᱱᱟ᱾ ᱜᱚᱜᱚ ᱵᱟᱵᱟ ᱠᱚ ᱥᱮᱨᱮᱧᱮᱫ ᱛᱟᱦᱮᱱᱟ, ᱫᱟᱫᱟ ᱛᱟᱠᱚ ᱠᱚ ᱛᱟᱦᱮᱸ ᱠᱟᱱᱟ, ᱩᱱᱠᱩ ᱠᱚ ᱮᱱᱮᱡ ᱥᱮᱨᱮᱧ ᱵᱟᱱᱟᱢᱮᱫ ᱛᱟᱦᱮᱱᱟ, ᱠᱚ ᱨᱟᱹᱥᱠᱟᱹ ᱦᱚᱲ ᱠᱚ ᱛᱟᱦᱮᱸ ᱠᱟᱱᱟ᱾ ᱦᱟᱯᱛᱟ ᱨᱮ ᱚᱱᱠᱟ ᱥᱮ ᱯᱮᱲᱟ ᱯᱨᱚᱵᱷᱩ ᱠᱚ ᱦᱮᱡ ᱞᱮᱱᱠᱷᱟᱱ ᱦᱟᱺᱰᱤ ᱯᱟᱹᱣᱨᱟᱹ ᱠᱚ ᱧᱩᱭᱟ, ᱩᱱᱠᱩ ᱫᱚᱠᱚ ᱦᱟᱺᱰᱤ ᱠᱚ ᱧᱩ ᱱᱟᱥᱛᱟ ᱞᱮᱱᱠᱷᱟᱱ ᱛᱟᱭᱚᱢ ᱛᱮ ᱛᱩᱢᱫᱟᱜ ᱴᱟᱢᱟᱠ ᱠᱚ ᱩᱰᱩᱠᱟ, ᱥᱮᱨᱮᱧᱟᱠᱚ, ᱨᱩᱭᱟᱠᱚ, ᱮᱱᱮᱡ ᱟᱠᱚ᱾ ᱛᱚ ᱚᱱᱠᱟ ᱛᱮᱜᱮ ᱩᱱᱠᱩ ᱴᱷᱮᱡ ᱠᱷᱚᱡ ᱜᱮ ᱢᱚᱪᱟ ᱢᱚᱪᱟ ᱛᱮᱜᱮ ᱟᱸᱡᱚᱢ ᱟᱸᱡᱚᱢ ᱛᱮᱜᱮ ᱤᱧ ᱦᱚᱸᱧ ᱟᱸᱡᱚᱢ ᱪᱮᱫ ᱞᱮᱫᱟ᱾ ᱟᱨ ᱡᱚᱠᱷᱚᱱ ᱛᱟᱭᱚᱢ ᱛᱮ ᱥᱠᱩᱞ ᱛᱮᱧ ᱵᱚᱞᱚᱭᱮᱱᱟ, ᱥᱠᱩᱞ ᱨᱮ ᱡᱚᱠᱷᱚᱱᱤᱧ ᱯᱟᱲᱦᱟᱜ ᱤᱧ ᱮᱦᱚᱵ ᱮᱱᱟ, ᱛᱚᱵᱮ ᱥᱠᱩᱞ ᱨᱮᱦᱚᱸ ᱡᱚᱠᱷᱚᱱ ᱥᱠᱩᱞ ᱠᱚᱨᱮ ᱦᱚᱸ ᱡᱟᱦᱟᱱᱟᱜ ᱯᱷᱟᱱᱥᱚᱱ ᱠᱚ ᱦᱩᱭᱩᱜᱼᱟ, ᱟᱫᱚ ᱚᱱᱟ ᱯᱷᱟᱱᱥᱚᱱ ᱠᱚᱨᱮ ᱦᱚᱸ ᱤᱧ ᱫᱚ ᱥᱚᱢᱚᱭ ᱥᱚᱢᱚᱭ ᱨᱤᱧ ᱥᱮᱨᱮᱧᱮᱫ ᱛᱟᱦᱮᱱᱟ᱾ ᱥᱟᱱᱛᱟᱲᱤ ᱛᱮᱦᱚᱸᱧ ᱥᱮᱨᱮᱧᱮᱫ ᱛᱟᱦᱮᱱᱟ, ᱟᱨ ᱟᱥᱟᱢᱤᱡ ᱥᱮᱨᱮᱧ ᱠᱚ ᱥᱮ ᱮᱴᱟᱜ ᱥᱮᱨᱮᱧ ᱠᱚᱨᱮ ᱦᱚᱸ ᱵᱟᱱᱟᱢ ᱠᱚᱧ ᱵᱟᱱᱟᱢ ᱥᱚᱸᱜᱮᱭᱮᱫ ᱠᱟᱱ ᱛᱟᱦᱮᱱᱟ, ᱥᱮ ᱥᱮᱨᱮᱧ ᱦᱚᱸᱧ ᱜᱚᱲᱚᱜ ᱠᱟᱱ ᱛᱟᱦᱮᱱᱟ᱾ ᱢᱮᱱᱠᱷᱟᱱ ᱛᱟᱭᱚᱢ ᱛᱟᱭᱚᱢ ᱛᱮᱫᱚ ᱥᱠᱩᱞ ᱠᱷᱚᱡ ᱥᱮ ᱠᱚᱞᱮᱡᱽ ᱦᱟᱹᱵᱤᱡ ᱦᱚᱸᱧ ᱥᱮᱨᱮᱧᱮᱫ ᱛᱟᱦᱮᱱ ᱜᱮᱭᱟ᱾ ᱢᱮᱱᱠᱷᱟᱱ ᱫᱚ ᱟᱥᱟᱢᱤᱡ ᱥᱮᱨᱮᱧ ᱥᱮ ᱮᱴᱟᱜ ᱥᱮᱨᱮᱧ ᱠᱚᱫᱚᱧ ᱵᱟᱹᱜᱤᱭᱟᱫᱟ, ᱟᱨ ᱮᱠᱮᱱ ᱦᱚᱲ ᱥᱮᱨᱮᱧ, ᱥᱟᱱᱛᱟᱲᱤ ᱥᱮᱨᱮᱧ ᱜᱤᱧ ᱟᱥᱚᱞ ᱠᱮᱫᱟ᱾ ᱟᱨ ᱚᱱᱠᱟ ᱞᱮᱠᱟᱛᱮ ᱤᱧ ᱰᱟᱺᱜᱩᱣᱟᱹᱧ ᱛᱟᱦᱮᱸ ᱠᱟᱱ ᱠᱷᱟᱡ ᱜᱮ, ᱟᱹᱣᱨᱤᱧ ᱵᱟᱯᱞᱟᱜ ᱠᱷᱚᱡ ᱜᱮ, ᱢᱤᱫᱴᱮᱡ ᱱᱚᱣᱟ ᱠᱚ ᱱᱟᱠᱷᱟ ᱤᱭᱟᱹ ᱨᱮᱱ, ᱮᱨᱤᱭᱟ ᱨᱮᱱ, ᱦᱟᱱᱟ ᱱᱚᱣᱟ ᱴᱚᱞᱟ ᱨᱮᱱ ᱠᱩᱲᱤ ᱠᱚᱲᱟ ᱠᱚ ᱢᱤᱞᱟᱹᱣ ᱠᱟᱛᱮ ᱢᱤᱫᱴᱮᱡ ᱮᱱᱮᱡ ᱫᱚᱞ ᱢᱤᱞᱮᱢᱤᱥᱮ ᱜᱟᱶᱛᱟ ᱧᱩᱛᱩᱢ ᱛᱮᱞᱮ ᱵᱮᱱᱟᱣ ᱞᱮᱫᱟ᱾ ᱟᱨ ᱚᱱᱟ ᱫᱚᱞ ᱨᱮᱱ ᱠᱚᱲᱟ ᱜᱨᱩᱯ ᱨᱮᱱ ᱟᱹᱭᱩᱨᱤᱡ ᱥᱮ ᱞᱤᱰᱟᱨ ᱫᱚ ᱤᱧ ᱜᱤᱧ ᱛᱟᱦᱮᱸ ᱠᱟᱱᱟ᱾ ᱟᱨ ᱠᱩᱲᱤ ᱜᱨᱩᱯ ᱨᱮᱱ ᱟᱹᱭᱩᱨᱤᱡ ᱥᱮ ᱞᱤᱰᱟᱨ ᱫᱚ ᱱᱩᱭ ᱱᱤᱛᱚᱜ ᱤᱧ ᱨᱮᱱ ᱞᱮᱸᱜᱟᱛᱤ, ᱱᱩᱭ ᱜᱮ ᱦᱩᱭ ᱟᱠᱟᱱ, ᱱᱩᱭ ᱜᱮ ᱛᱟᱦᱮᱸ ᱠᱟᱱᱟ᱾ ᱟᱨ ᱟᱹᱞᱤᱧ ᱫᱚ ᱰᱟᱺᱜᱩᱣᱟᱹ ᱠᱷᱚᱡ ᱜᱮ ᱱᱚᱝᱠᱟ ᱜᱮ ᱮᱱᱮᱡ ᱥᱮᱨᱮᱧ, ᱮᱱᱮᱡ ᱥᱮᱨᱮᱧ ᱛᱮᱜᱮ ᱞᱤᱧ ᱦᱟᱨᱟᱣ ᱟᱠᱟᱱᱟ᱾ ᱟᱨ ᱦᱟᱨᱟ ᱠᱟᱛᱮ ᱛᱟᱭᱚᱢ ᱛᱮᱫᱚ ᱟᱹᱞᱤᱧ ᱵᱟᱯᱞᱟ ᱠᱟᱛᱮ ᱦᱚᱸ ᱟᱭᱢᱟ ᱫᱤᱱ ᱱᱚᱣᱟ ᱮᱱᱮᱡ ᱥᱮᱨᱮᱧ ᱢᱤᱫᱴᱮᱡ ᱫᱚᱞ ᱛᱟᱦᱮᱸ ᱠᱟᱱ ᱛᱟᱹᱞᱤᱧᱟ᱾ ᱚᱱᱟ ᱢᱤᱞᱤᱢᱤᱥᱮ ᱜᱟᱶᱛᱟ ᱧᱩᱛᱩᱢ ᱛᱮ᱾ ᱟᱨ ᱚᱱᱟ ᱫᱚᱞ ᱛᱮᱫᱚ ᱟᱞᱮ ᱫᱚ ᱟᱥᱟᱢ ᱨᱮᱢᱟ ᱦᱟᱱᱛᱮ ᱩᱫᱟᱞᱜᱩᱲᱤ, ᱥᱳᱱᱤᱛᱯᱩᱨ ᱦᱟᱹᱵᱤᱡ ᱞᱮ ᱪᱟᱞᱟᱣ ᱠᱟᱱᱟ, ᱟᱨ ᱯᱚᱪᱷᱤᱢ ᱛᱮᱫᱚ ᱤᱭᱟᱹ ᱠᱟᱜ ᱢᱮ ᱵᱮᱝᱜᱚᱞ, ᱡᱷᱟᱲᱠᱷᱚᱸᱰ ᱠᱚ ᱥᱮᱱ ᱠᱟᱛᱮ ᱥᱮ ᱠᱟᱢ ᱦᱟᱠᱟ ᱤᱭᱟᱹ ᱦᱟᱹᱵᱤᱡ, ᱱᱚᱛᱮ ᱥᱤᱞᱤᱜᱩᱲᱤ ᱥᱮᱫ ᱞᱮᱠᱟᱛᱮ ᱫᱤᱞᱞᱤ ᱦᱟᱹᱵᱤᱡ ᱞᱮ ᱟᱠᱷᱲᱟ ᱞᱮ ᱪᱟᱞᱟᱣ ᱞᱮᱫᱟ ᱥᱮ ᱞᱮ ᱤᱫᱤ ᱞᱮᱫ ᱞᱮᱭᱟ ᱠᱚ ᱟᱭᱥᱣᱟᱠᱥ ᱦᱚᱛᱮ ᱛᱮ᱾ ᱟᱪᱪᱷᱟ᱾ All India Santal Welfare and Cultural Society᱾ ᱟᱨ ᱚᱱᱟ ᱫᱚ 1996, 97 ᱨᱮᱭᱟᱜ ᱠᱟᱛᱷᱟ ᱠᱟᱱᱟ ᱚᱱᱟ ᱠᱚᱫᱚ᱾ ᱤᱱᱟᱹ ᱠᱚ ᱚᱠᱛᱮ ᱨᱮᱠᱚ ᱤᱫᱤ ᱞᱮᱫ ᱞᱮᱭᱟ᱾ ᱟᱪᱪᱷᱟ᱾ ᱟᱨ ᱫᱤᱞᱞᱤ ᱛᱮᱫᱚ᱾ ᱛᱮ ᱚᱸᱰᱮ ᱦᱚᱸ, ᱚᱸᱰᱮ ᱤᱱᱰᱳᱨ ᱯᱨᱳᱜᱨᱟᱢ ᱦᱩᱭ ᱞᱮᱱᱟ ᱟᱨ ᱟᱣᱩᱴᱰᱳᱨ ᱯᱨᱳᱜᱨᱟᱢ ᱦᱚᱸ ᱢᱤᱫ ᱵᱟᱨ ᱫᱚ ᱤᱭᱟᱹ ᱠᱟᱛᱮ ᱦᱚᱸ ᱚᱱᱟ ᱠᱚ ᱴᱤᱵᱷᱤ ᱠᱚᱨᱮ ᱥᱮ ᱤᱭᱟᱹ ᱠᱚᱨᱮ ᱦᱚᱸ, ᱨᱮᱰᱤᱭᱳ ᱨᱮᱦᱚᱸ ᱠᱚ ᱵᱨᱚᱰᱠᱟᱥᱴ ᱞᱮᱫ ᱛᱟᱞᱮᱭᱟ ᱚᱸᱰᱮ ᱠᱷᱚᱡ ᱦᱚᱸ᱾ ᱟᱨ ᱱᱚᱰᱮ ᱜᱩᱣᱟᱦᱟᱴᱤ ᱠᱷᱚᱡ ᱦᱚᱸ, ᱜᱩᱣᱟᱦᱟᱴᱤ ᱴᱤᱵᱷᱤ ᱥᱮᱱᱴᱟᱨ ᱠᱷᱚᱡ ᱦᱚᱸ ᱞᱟᱦᱟ ᱛᱮᱞᱮ ᱟᱠᱷᱲᱟ ᱞᱮ ᱟᱨᱠᱤ ᱵᱨᱚᱰᱠᱟᱥᱴ ᱵᱟᱲᱟ ᱦᱩᱭᱩᱜ, ᱵᱟᱨᱦᱮ ᱟᱣᱩᱴᱰᱳᱨ ᱨᱮ ᱨᱮᱠᱚᱨᱰᱤᱝᱟ ᱟᱨ ᱤᱱᱰᱳᱨ ᱨᱮ ᱨᱮᱠᱚᱨᱰᱤᱝᱟ ᱦᱚᱸ᱾ ᱟᱨ ᱥᱩᱨ ᱫᱤᱱ ᱜᱮ ᱟᱨᱦᱚᱸ ᱞᱮ ᱨᱮᱠᱚᱨᱰᱤᱝ ᱠᱟᱜᱼᱟ ᱢᱤᱫᱴᱮᱡ, ᱰᱤᱰᱤ ᱟᱥᱟᱢ ᱪᱮᱱᱮᱞ ᱨᱮ ᱚᱱᱟ ᱧᱟᱢᱚᱜᱼᱟ᱾ ᱟᱨ 1995 ᱠᱚᱨᱮ ᱜᱮ ᱯᱟᱹᱦᱤᱞ ᱫᱚᱢ ᱥᱟᱱᱛᱟᱞᱤ ᱛᱮ ᱟᱵᱚ ᱟᱥᱟᱢ ᱠᱷᱚᱡ ᱫᱚ ᱥᱟᱱᱛᱟᱞᱤ ᱚᱰᱤᱭᱳ ᱠᱮᱥᱮᱴ ᱞᱤᱧ ᱵᱮᱱᱟᱣ ᱞᱮᱫᱟ᱾ ᱯᱮᱭᱟ ᱵᱷᱚᱞᱤᱭᱩᱢ ᱛᱟᱦᱮᱸ ᱠᱟᱱᱟ᱾ ᱢᱤᱫᱴᱮᱡ ᱫᱚ ᱢᱚᱱ ᱢᱩᱨᱞᱤ, ᱢᱚᱱ ᱢᱩᱨᱞᱤ᱾ ᱛᱚ ᱱᱚᱰᱮ ᱟᱯᱮ ᱚᱱᱟ ᱠᱮᱥᱮᱴ ᱦᱚᱸ ᱟᱯᱮ ᱱᱚᱰᱮ ᱱᱤᱛᱚᱝ ᱦᱚᱸ ᱢᱮᱱᱟᱜ ᱜᱮᱭᱟ᱾ ᱦᱮᱸ᱾ ᱱᱚᱣᱟ ᱫᱚ ᱢᱚᱱ ᱢᱩᱨᱞᱤ᱾ ᱱᱚᱣᱟ ᱫᱚ ᱢᱚᱱ ᱢᱩᱨᱞᱤ ᱠᱟᱱᱟ᱾ ᱦᱮᱸ᱾ ᱟᱨ ᱱᱚᱣᱟ ᱫᱚ ᱡᱟᱜᱣᱟᱨ, ᱱᱚᱰᱮ ᱫᱚ ᱥᱟᱞ ᱢᱮᱥᱟᱞ ᱥᱮᱨᱮᱧ᱾ ᱢᱚᱱ ᱢᱩᱨᱞᱤ ᱫᱚ ᱮᱠᱮᱱ ᱫᱚᱝ ᱥᱮᱨᱮᱧ ᱠᱟᱱᱟ᱾ ᱟᱪᱪᱷᱟ᱾ ᱟᱨ ᱱᱚᱣᱟ ᱨᱮ ᱵᱮᱵᱩᱡ ᱵᱚᱱᱫᱚ, ᱱᱚᱣᱟ ᱫᱚ ᱮᱠᱮᱱ ᱥᱚᱦᱨᱟᱭ ᱥᱮᱨᱮᱧ ᱠᱟᱱᱟ᱾ ᱥᱚᱦᱨᱟᱭ ᱥᱮᱨᱮᱧ ᱠᱟᱱᱟ᱾ ᱛᱚ ᱱᱚᱣᱟ ᱫᱚ ᱡᱚᱛᱚ ᱡᱟᱦᱟᱸ ᱢᱟᱲᱟᱝ ᱚᱰᱤᱭᱳ ᱠᱮᱥᱮᱴ ᱛᱟᱦᱮᱸ ᱞᱮᱱᱟ, ᱢᱟᱱᱮ ᱱᱚᱣᱟ ᱫᱚ ᱚᱠᱚᱭ ᱠᱚᱯᱮ ᱧᱮᱞ ᱛᱤᱭᱳᱜ ᱟᱠᱟᱫᱼᱟ ᱵᱟᱝᱟ, ᱟᱯᱮ ᱩᱫᱩᱜ ᱟᱯᱮᱭᱟᱹᱧ᱾ ᱨᱤᱞ ᱵᱟᱞᱟ ᱡᱟᱦᱟᱸ ᱠᱮᱥᱮᱴ ᱛᱟᱦᱮᱸ ᱞᱮᱱᱟ, ᱩᱱ ᱡᱚᱠᱷᱚᱱ ᱱᱚᱣᱟ ᱨᱮ ᱨᱮᱠᱚᱨᱰᱤᱝᱚᱜ ᱠᱟᱱ ᱛᱟᱦᱮᱸᱫ᱾ ᱛᱚ ᱤᱧ ᱜᱤᱫᱽᱨᱟᱹ ᱵᱮᱲᱟ ᱫᱚ ᱱᱚᱣᱟ ᱛᱮᱜᱮᱧ ᱟᱸᱡᱚᱢ ᱛᱟᱦᱮᱸᱫ᱾ ᱛᱚ ᱟᱭᱢᱟ ᱫᱤᱱ ᱯᱚᱨᱮ ᱱᱚᱣᱟ ᱫᱚᱧ ᱧᱮᱞ ᱠᱮᱜᱼᱟ᱾ ᱛᱚ ᱱᱚᱣᱟ ᱯᱮᱭᱟ ᱠᱮᱥᱮᱴ ᱛᱟᱦᱮᱸ ᱞᱮᱱᱟ, ᱩᱱ ᱡᱚᱠᱷᱚᱱ ᱠᱚ ᱨᱮᱠᱚᱨᱰᱤᱝ ᱦᱚᱪᱚ ᱞᱮᱫᱟ᱾ ᱨᱮᱠᱚᱨᱰᱤᱝ ᱞᱮᱫᱟ, ᱦᱮᱸ᱾ ᱦᱳᱭ, ᱟᱫᱚ ᱱᱚᱝᱠᱟ ᱛᱮᱜᱮ, ᱚᱱᱠᱟ ᱚᱱᱠᱟ ᱛᱮᱜᱮ ᱛᱟᱭᱚᱢ ᱛᱮᱫᱚ ᱵᱟᱹᱭ ᱵᱟᱹᱭ ᱛᱮ ᱚᱠᱟ ᱠᱷᱚᱡ ᱪᱚ ᱤᱱᱰᱤᱭᱟᱱ ᱜᱚᱵᱷᱢᱮᱱᱴ ᱦᱚᱸ ᱱᱚᱣᱟ ᱤᱭᱟᱹ ᱫᱚ, ᱤᱱᱯᱷᱚᱨᱢᱮᱥᱚᱱ ᱫᱚ ᱪᱟᱞᱟᱣ ᱤᱫᱤᱭᱟ ᱥᱮ ᱠᱷᱚᱵᱚᱨ ᱫᱚᱭ ᱧᱟᱢ ᱠᱮᱫᱟ᱾ ᱟᱨ ᱪᱟᱞᱟᱣᱮᱱ ᱵᱚᱪᱷᱚᱨ ᱠᱷᱚᱡ ᱜᱮ ᱢᱤᱫᱴᱮᱡ Ministry of India, Cultural Affairs of India ᱠᱷᱚᱡ ᱚᱱᱮ ᱢᱤᱫᱴᱮᱡ ᱚᱨᱰᱟᱨ ᱤᱧ ᱧᱟᱢ ᱠᱮᱫᱟ, ᱵᱚᱞᱮ 23 ᱢᱟᱹᱦᱱᱟᱹ ᱞᱟᱹᱜᱤᱫ ᱟᱴᱴᱤ ᱪᱷᱟᱛᱨᱚ, ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱯᱩᱱᱭᱟ ᱯᱩᱱᱭᱟ ᱩᱱᱠᱩᱧ ᱪᱮᱫ ᱫᱟᱲᱮᱭᱟᱠᱚᱣᱟ ᱢᱮᱱᱛᱮ᱾ ᱟᱪᱪᱷᱟ᱾ ᱟᱨ ᱢᱩᱪᱟᱹᱫ ᱨᱮ ᱩᱱᱠᱩ ᱫᱚ ᱥᱟᱨᱴᱤᱯᱷᱤᱠᱮᱴ ᱤᱧ ᱤᱥᱩ ᱫᱟᱲᱮᱭᱟᱠᱚᱣᱟ, ᱥᱟᱨᱴᱤᱯᱷᱤᱠᱮᱴ ᱠᱚ ᱦᱟᱛᱟᱣᱟ, ᱡᱮᱢᱚᱱ ᱦᱚᱲ ᱦᱚᱯᱚᱱᱟᱜ ᱮᱱᱮᱡ ᱥᱮᱨᱮᱧ ᱠᱚ ᱟᱞᱚ ᱟᱫᱚᱜ, ᱟᱞᱚ ᱪᱟᱵᱟᱜ, ᱚᱱᱟ ᱞᱟᱹᱜᱤᱫ ᱢᱮᱱᱛᱮ ᱥᱚᱨᱠᱟᱨ ᱚᱱᱟ ᱵᱮᱵᱚᱥᱛᱷᱟ ᱟᱠᱟᱫᱟᱭ᱾ ᱟᱨ ᱩᱱᱠᱩ ᱫᱚ ᱛᱷᱚᱲᱟ ᱜᱟᱱ ᱨᱤᱢᱩᱱᱟᱨᱮᱥᱚᱱ ᱮᱢᱚᱜ ᱨᱮᱭᱟᱜ ᱠᱟᱛᱷᱟ ᱦᱚᱸ ᱢᱮᱱᱟᱜᱼᱟ᱾ ᱟᱪᱪᱷᱟ᱾ ᱛᱚᱵᱮ ᱮᱱᱠᱟ ᱜᱮ ᱛᱮᱦᱮᱧ ᱦᱟᱹᱵᱤᱡ ᱫᱚ ᱮᱱᱮᱡ ᱥᱮᱨᱮᱧ ᱨᱮ ᱞᱟᱹᱜᱤᱭᱟᱹ ᱯᱟᱲᱟᱣ ᱜᱮ ᱢᱮᱱᱟᱜ ᱞᱤᱧᱟᱹ᱾ ᱟᱪᱪᱷᱟ᱾ ᱮᱠᱮᱱ ᱟᱹᱞᱤᱧ ᱢᱚᱛᱚ ᱫᱚ ᱵᱟᱝ, ᱟᱹᱞᱤᱧ ᱥᱚᱸᱜᱮ ᱛᱮ ᱟᱹᱞᱤᱧ ᱚᱱᱠᱟ ᱫᱚ ᱵᱟᱠᱚ ᱚᱠᱟ ᱥᱮᱫ ᱠᱚ ᱦᱮᱡ ᱞᱮᱱ ᱨᱮᱦᱚᱸ, ᱟᱹᱞᱤᱧ ᱨᱮᱱ ᱡᱚᱛᱚ ᱵᱟᱨᱭᱟ ᱠᱚᱲᱟ ᱢᱮᱱᱟᱜ ᱠᱤᱱᱟᱹ, ᱠᱚᱨᱚᱢᱪᱟᱸᱫᱽ, ᱫᱷᱚᱨᱚᱢᱪᱟᱸᱫᱽ, ᱟᱨ ᱠᱩᱲᱤ ᱢᱮᱱᱟᱭᱟ ᱞᱟᱝᱥᱤᱛᱤ ᱴᱩᱰᱩ᱾ ᱱᱩᱠᱩ ᱦᱚᱸ ᱥᱚᱢᱚᱭ ᱥᱚᱢᱚᱭ ᱮᱱᱮᱡ ᱥᱮᱨᱮᱧ ᱠᱚ ᱯᱟᱨᱴᱤᱥᱤᱯᱮᱴ ᱜᱮᱭᱟ, ᱥᱮ ᱮᱱᱮᱡ ᱥᱮᱨᱮᱧ ᱨᱮ ᱨᱟᱹᱥᱠᱟᱹ ᱠᱚ ᱫᱚᱦᱚᱭᱟ᱾ ᱟᱪᱪᱷᱟ᱾ ᱦᱮᱸ, ᱟᱫᱚ ᱤᱱᱠᱟ ᱛᱮᱜᱮ ᱛᱮᱦᱮᱧ ᱦᱟᱹᱵᱤᱡ ᱫᱚ ᱟᱹᱞᱤᱧ ᱫᱚ ᱢᱮᱱᱟᱜ ᱞᱤᱧᱟ᱾ ᱦᱳᱭ, ᱡᱚᱛᱚ ᱦᱚᱲ ᱜᱮ ᱮᱱᱮᱡ ᱥᱮᱨᱮᱧ ᱫᱚ ᱨᱮ ᱟᱞᱮᱭᱟᱜ ᱢᱟᱭᱟᱢ ᱨᱮᱜᱮ ᱢᱮᱱᱟᱜ ᱛᱟᱞᱮᱭᱟ᱾ ᱦᱳᱭ᱾ ᱟᱨ ᱡᱚᱛᱚ ᱦᱚᱲ ᱜᱮ ᱵᱷᱟᱜᱽ ᱤᱫᱤ ᱫᱚᱨᱠᱟᱨ᱾ ᱛᱚ ᱟᱹᱵᱤᱱ ᱡᱟᱦᱟᱸ ᱢᱤᱥᱮᱥ ᱢᱮᱱᱟᱜ ᱠᱤᱱᱟ, ᱩᱱᱠᱤᱱ ᱫᱚ ᱛᱤᱱᱟᱹᱜ ᱠᱤᱱ ᱥᱟᱯᱳᱨᱴ ᱵᱮᱱᱟ ᱱᱚᱣᱟ ᱨᱮ? ᱱᱩᱭ ᱫᱚ ᱯᱩᱨᱟᱹ ᱜᱮ ᱥᱟᱯᱳᱨᱴ᱾ ᱚᱱᱮ ᱡᱮ ᱢᱤᱫᱴᱮᱱ ᱰᱟᱺᱜᱩᱣᱟᱹ ᱠᱷᱚᱡ ᱟᱹᱞᱤᱧ ᱞᱤᱧ ᱜᱟᱛᱮ ᱞᱤᱧ ᱛᱟᱦᱮᱸ ᱠᱟᱱᱟ, ᱜᱟᱛᱮ ᱜᱟᱛᱮ ᱛᱮ ᱞᱤᱧ ᱡᱚᱠᱷᱚᱱ ᱞᱤᱧ ᱜᱟᱛᱮ ᱧᱟᱯᱟᱢ ᱠᱟᱱᱟ, ᱢᱟᱱᱮ ᱛᱮ ᱞᱤᱧ ᱵᱟᱯᱞᱟᱭᱮᱱᱟ ᱛᱟᱭᱚᱢ ᱛᱮ, ᱞᱟᱦᱟ ᱛᱮᱫᱚ ᱟᱹᱞᱤᱧ ᱫᱚ ᱚᱵᱚᱥᱥᱳᱭ ᱡᱩᱫᱟᱹ ᱦᱚᱲ ᱜᱮ, ᱡᱩᱫᱟᱹ ᱡᱩᱫᱟᱹ ᱦᱚᱲ ᱞᱤᱧ ᱛᱟᱦᱮᱸ ᱠᱟᱱᱟ᱾ ᱟᱨ ᱚᱱᱮ ᱠᱚ ᱠᱟᱛᱷᱟ ᱠᱚ ᱡᱩᱨᱤᱜ ᱥᱮ ᱢᱚᱱ ᱠᱚ ᱡᱩᱨᱤᱜ ᱥᱮ ᱤᱭᱟᱹ ᱠᱚ ᱡᱩᱨᱤᱜ ᱛᱮ ᱡᱚᱛᱚ ᱦᱩᱫᱤᱥ ᱵᱤᱪᱟᱹᱨ ᱠᱚ ᱡᱩᱨᱤᱜ ᱛᱮ ᱩᱱ ᱠᱷᱚᱡ ᱜᱮ ᱤᱭᱟᱹ ᱠᱟᱛᱮ ᱟᱨ ᱛᱟᱭᱚᱢ ᱛᱮ ᱵᱟᱯᱞᱟ ᱠᱟᱛᱮ ᱦᱚᱸ ᱥᱮ ᱢᱤᱫᱴᱮᱡ ᱠᱟᱛᱮ ᱦᱚᱸ ᱟᱹᱞᱤᱧ ᱮᱱᱮᱡ ᱥᱮᱨᱮᱧ ᱨᱮ ᱵᱟᱱᱟ ᱦᱚᱲ ᱜᱮᱞᱤᱧ ᱛᱟᱦᱮᱱ ᱠᱟᱱ ᱛᱟᱦᱮᱱᱟ ᱥᱚᱸᱜᱮ ᱛᱮ, ᱟᱨ ᱞᱤᱧ ᱟᱹᱭᱩᱨᱮᱫ ᱠᱚ ᱛᱟᱦᱮᱱᱟ᱾ ᱟᱪᱪᱷᱟ, ᱩᱱ ᱡᱚᱠᱷᱟᱜ ᱢᱟ ᱡᱟᱦᱳ ᱮᱱᱮᱡ ᱥᱮᱨᱮᱧ ᱢᱟᱱᱮ ᱡᱟᱦᱟᱸ ᱢᱮᱱᱩᱣᱟᱞ ᱛᱟᱹᱨᱤᱠᱟ ᱢᱮᱱᱟᱜᱼᱟ, ᱢᱚᱪᱟ ᱛᱮᱜᱮ ᱥᱮᱨᱮᱧᱟ, ᱛᱤ ᱛᱮᱜᱮ ᱨᱩ ᱛᱮᱜᱮ ᱟᱵᱚ ᱵᱚᱱ ᱮᱱᱴᱟᱨᱴᱮᱱᱢᱮᱱᱴ ᱡᱟᱦᱟᱸ ᱢᱟᱱᱮ ᱨᱟᱹᱥᱠᱟᱹᱜ ᱠᱟᱱ ᱛᱟᱦᱮᱸᱫ ᱵᱚᱱ, ᱩᱱ ᱡᱚᱠᱷᱟᱜ ᱫᱚ ᱱᱚᱣᱟ ᱜᱮ ᱛᱟᱦᱮᱸ ᱞᱮᱱᱟ᱾ ᱛᱚ ᱤᱧ ᱢᱤᱫᱴᱟᱝ ᱡᱤᱱᱤᱥ ᱵᱟᱰᱟᱭ ᱥᱟᱱᱟᱧ ᱠᱟᱱᱟ, ᱥᱟᱱᱛᱟᱲ ᱠᱚᱣᱟᱜ ᱫᱚ ᱛᱤᱱᱟᱹᱜ ᱯᱨᱚᱠᱟᱨ ᱨᱩ ᱟᱨ ᱥᱮᱨᱮᱧ ᱢᱮᱱᱟᱜᱼᱟ, ᱚᱠᱟ ᱚᱠᱟ ᱡᱟᱦᱟᱸ ᱞᱮᱠᱟ ᱫᱚᱝ ᱞᱟᱜᱽᱬᱮ ᱚᱱᱠᱟ ᱛᱤᱱᱟᱹᱜ ᱴᱤ ᱢᱮᱱᱟᱜᱼᱟ, ᱟᱨ ᱡᱟᱦᱟᱸ ᱢᱤᱭᱩᱡᱤᱠ ᱤᱱᱥᱴᱨᱩᱢᱮᱱᱴ ᱢᱮᱱᱟᱜᱼᱟ ᱥᱟᱱᱛᱟᱲ ᱠᱚᱣᱟᱜ, ᱚᱱᱟ ᱛᱤᱱᱟᱹᱜ ᱴᱤ ᱢᱮᱱᱟᱜᱼᱟ? ᱦᱮᱸ, ᱚᱱᱟ ᱫᱚ ᱱᱤᱛᱚᱜ ᱫᱚ ᱤᱧ ᱴᱷᱚᱠ ᱢᱟᱨ ᱛᱮᱫᱚᱧ ᱫᱤᱥᱟᱹᱭᱟ ᱥᱮ ᱵᱟᱹᱧ ᱫᱤᱥᱟᱹᱭᱟ, ᱢᱮᱱᱠᱷᱟᱱ ᱫᱚ ᱮᱱᱦᱚᱸ ᱵᱚᱞᱮ ᱥᱮᱨᱮᱧ, ᱮᱱᱮᱡ ᱥᱮᱨᱮᱧ ᱫᱚ ᱛᱩᱢᱫᱟᱜ ᱞᱟᱜᱟᱭ ᱥᱮ ᱵᱟᱫᱽᱫᱚ ᱞᱟᱜᱟᱭ ᱛᱮᱫᱚ ᱮᱱᱛᱮᱫ 16 ᱜᱚᱴᱮᱡ ᱜᱟᱱ ᱤᱧᱟᱹᱜ ᱫᱤᱥᱟᱹ ᱨᱮᱫᱚ᱾ ᱟᱫᱚᱢ ᱦᱚᱲ ᱫᱚ ᱚᱱᱟ ᱠᱷᱚᱱ ᱦᱚᱸ ᱡᱟᱹᱥᱛᱤ ᱦᱚᱸᱠᱚ ᱞᱟᱹᱭ ᱜᱮᱭᱟ, 16 ᱜᱚᱴᱮᱡ ᱜᱟᱱ᱾ ᱢᱮᱱᱠᱷᱟᱱ ᱫᱚ 16 ᱜᱚᱴᱮᱡ ᱜᱟᱱ ᱫᱚ ᱢᱮᱱᱟᱜᱼᱟ, ᱪᱮᱫ ᱞᱮᱠᱟ ᱫᱚᱝ, ᱞᱟᱜᱽᱲᱮ, ᱵᱟᱦᱟ, ᱥᱚᱨᱦᱟᱭ, ᱠᱟᱨᱟᱢ, ᱫᱟᱸᱥᱟᱭ, ᱴᱷᱟᱴ, ᱵᱤᱱᱥᱟᱹᱨ, ᱟᱨ ᱜᱟᱸᱡᱚᱱ, ᱟᱨ ᱜᱤᱞᱩᱣᱟᱹᱨᱤ, ᱚᱱᱠᱟᱱᱟᱜ 16ᱴᱤ ᱜᱚᱴᱮᱡ ᱤᱭᱟᱹ, ᱟᱨ ᱱᱟᱹᱴᱩᱣᱟᱹ ᱫᱚᱱ ᱢᱮᱱᱟᱜᱼᱟ᱾ ᱟᱪᱪᱷᱟ᱾ ᱟᱨ ᱫᱩᱨᱩᱢ ᱡᱟᱜ ᱢᱮᱱᱟᱜᱼᱟ, ᱚᱱᱟ ᱢᱟᱧ ᱧᱩᱢ ᱠᱮᱫ, ᱦᱮᱸ, ᱫᱩᱨᱩᱢ ᱡᱟᱜ ᱰᱟᱦᱟᱨ ᱢᱮᱱᱟᱜᱼᱟ, ᱱᱟᱹᱴᱩᱣᱟᱹ ᱫᱚᱱ ᱢᱮᱱᱟᱜᱼᱟ, ᱯᱟᱹᱭᱠᱟᱹ ᱫᱚᱱ ᱢᱮᱱᱟᱜᱼᱟ, ᱟᱪᱪᱷᱟ᱾ ᱞᱟᱹᱣᱲᱤᱭᱟ ᱫᱚᱱ ᱢᱮᱱᱟᱜᱼᱟ, ᱫᱚᱢᱮ, ᱦᱮᱸ᱾ ᱛᱮ ᱚᱱᱠᱟ ᱞᱮᱠᱟᱛᱮ 16 ᱜᱚᱴᱮᱡ ᱜᱟᱱᱟᱜ ᱫᱚᱧ ᱫᱤᱥᱟᱹᱭᱮᱫᱟ ᱥᱮᱧ ᱵᱟᱰᱟᱭᱟ, ᱢᱮᱱᱠᱷᱟᱱ ᱫᱚ ᱟᱫᱚᱢ ᱦᱚᱲ ᱫᱚᱠᱚ ᱢᱮᱱᱟ ᱚᱱᱟ ᱠᱷᱚᱱ ᱦᱚᱸ ᱰᱷᱮᱨ ᱢᱮᱱᱟᱜᱼᱟ, ᱢᱮᱱᱠᱷᱟᱱ ᱚᱱᱟ ᱫᱚ ᱤᱧᱟᱹᱜ ᱤᱭᱟᱹ ᱨᱮᱫᱚ ᱵᱟᱹᱱᱩᱜᱼᱟ᱾ ᱟᱪᱪᱷᱟ, ᱛᱚ ᱟᱹᱵᱤᱱ ᱱᱚᱣᱟ ᱠᱚ ᱡᱟᱦᱟᱸ ᱠᱮᱥᱮᱴ ᱢᱟᱵᱤᱱ ᱨᱮᱠᱚᱨᱰᱤᱝ ᱞᱮᱫᱼᱟ, ᱛᱚ ᱢᱟᱲᱟᱝ ᱥᱮᱫ ᱱᱚᱣᱟ ᱠᱚ ᱡᱤᱱᱤᱥ ᱨᱩ ᱠᱚ ᱭᱟ ᱱᱚᱣᱟ ᱥᱮᱨᱮᱧ ᱠᱚ ᱵᱟᱧᱪᱟᱣ ᱫᱚᱦᱚ ᱵᱟᱠᱷᱨᱟ ᱪᱮᱫ ᱠᱚ ᱱᱤᱛᱚᱝ ᱵᱤᱱ ᱪᱮᱠᱟᱭᱮᱫᱟ ᱢᱟᱱᱮ? ᱦᱮᱸ᱾ ᱛᱚ ᱱᱚᱰᱮ ᱫᱚ ᱢᱤᱫᱴᱮᱡ ᱛᱟᱞᱟᱨᱮ ᱱᱚᱣᱟ ᱠᱟᱛᱷᱟ ᱦᱩᱭᱱᱟ, ᱵᱚᱞᱮ ᱡᱚᱠᱷᱚᱱ ᱟᱞᱮ ᱚᱱᱠᱟ ᱞᱮ ᱮᱱᱮᱡ ᱥᱮᱨᱮᱧ ᱞᱮ ᱤᱭᱟᱹᱭᱟ, ᱱᱚᱣᱟ ᱠᱚᱨᱮ ᱟᱞᱮ ᱮᱴᱟᱜ ᱡᱟᱹᱛ ᱠᱚᱨᱮ ᱦᱚᱸ ᱚᱱᱮ ᱵᱚᱪᱷᱚᱨ ᱨᱮ ᱟᱥᱟᱢ ᱨᱮᱫᱚ ᱵᱤᱦᱩ ᱯᱷᱟᱝᱥᱚᱱ ᱦᱩᱭᱩᱜᱼᱟ᱾ ᱵᱤᱦᱩ ᱯᱷᱟᱝᱥᱚᱱ ᱠᱚᱨᱮ ᱟᱞᱮ ᱠᱚ ᱦᱚᱦᱚ ᱞᱮᱭᱟ, ᱚᱱᱟ ᱠᱚᱨᱮ ᱦᱚᱸ ᱞᱮ ᱮᱱᱮᱡ ᱞᱮ ᱟᱠᱷᱲᱟ ᱞᱮ ᱤᱫᱤᱭᱮᱫ ᱛᱟᱦᱮᱱᱟ᱾ ᱛᱚ ᱚᱱᱠᱟ ᱞᱮᱠᱟᱛᱮ ᱚᱱᱟ ᱛᱟᱢᱩᱞᱯᱩᱨ ᱱᱤᱛᱚᱜ ᱫᱚ ᱢᱤᱫ ᱡᱚᱠᱷᱟ ᱫᱚ ᱡᱤᱞᱟᱹ ᱦᱩᱭ ᱞᱮᱱᱟ, ᱱᱤᱛᱚᱜ ᱫᱚ ᱥᱟᱵ ᱰᱤᱵᱷᱤᱡᱚᱱ ᱠᱟᱱᱟ᱾ ᱚᱱᱟ ᱛᱟᱢᱩᱞᱯᱩᱨ ᱥᱟᱵ ᱰᱤᱵᱷᱤᱡᱚᱱ ᱨᱮ ᱢᱤᱫᱴᱮᱡ ᱵᱚᱞᱚᱫᱮᱵ ᱫᱟᱥ ᱧᱩᱛᱩᱢᱟᱱ ᱢᱤᱫᱴᱮᱡ ᱥᱚᱝᱜᱤᱛᱚᱜᱽᱜᱚ, ᱢᱟᱱᱮ ᱥᱮᱨᱮᱧ, ᱮᱱᱮᱡ ᱥᱮᱨᱮᱧ ᱵᱟᱰᱟᱭ ᱦᱚᱲᱮ ᱛᱟᱦᱮᱸ ᱠᱟᱱᱟ᱾ ᱟᱨ ᱩᱱᱤ ᱫᱚ ᱵᱤᱢᱩᱡᱽ ᱟᱠᱟᱫ ᱛᱟᱦᱮᱱᱟᱭ ᱛᱟᱦᱮᱱ᱾ ᱟᱫᱚ ᱰᱤᱜᱽᱨᱤ ᱟᱠᱟᱫ ᱛᱟᱦᱮᱱᱟ, ᱟᱨ ᱩᱱᱤ ᱫᱚ ᱢᱤᱫᱴᱮᱡ ᱥᱚᱝᱜᱤᱛ ᱢᱚᱦᱟᱵᱤᱫᱽᱫᱟᱞᱚᱭ ᱠᱷᱩᱞᱟᱹᱣ ᱟᱠᱟᱫ ᱛᱟᱦᱮᱱᱟ᱾ ᱛᱚ ᱩᱱᱤ ᱤᱧ ᱮ ᱧᱟᱯᱟᱢ ᱠᱮᱫᱤᱧᱟ ᱟᱨᱮ ᱢᱮᱱᱫᱟ, "ᱪᱮᱫᱟᱜ ᱵᱟᱝ ᱟᱯᱮᱭᱟᱜ ᱦᱚᱸ ᱛᱷᱚᱲᱟ ᱜᱟᱱ ᱥᱤᱥᱴᱮᱢᱮᱴᱤᱠ ᱛᱮ ᱵᱟᱯᱮ ᱟᱹᱜᱩᱭᱮᱫᱟ?" ᱟᱫᱚ ᱢᱮᱱᱫᱟ, "ᱛᱮ ᱠᱚᱞᱠᱟᱛᱟ ᱞᱮ ᱟᱹᱜᱩᱭᱟ, ᱱᱚᱣᱟ ᱢᱟ ᱴᱨᱮᱱᱤᱝ ᱥᱮᱱᱤᱝ ᱡᱟᱦᱟᱱᱟᱜ ᱵᱟᱹᱱᱩᱜᱼᱟ᱾" ᱢᱮᱱᱫᱟ, "ᱴᱷᱤᱠ ᱜᱮᱭᱟ, ᱦᱤᱡᱩᱜ ᱯᱮ, ᱛᱟᱦᱞᱮ ᱟᱵᱚ ᱵᱚ ᱤᱭᱟᱹᱭᱟ, ᱥᱤᱥᱴᱮᱢᱮᱴᱤᱠ ᱵᱚ ᱤᱭᱟᱹᱭᱟ᱾" ᱛᱚ ᱩᱱᱤ ᱵᱚᱞᱚᱫᱮᱵ ᱫᱟᱥᱟᱜ ᱟᱹᱭᱩᱨ ᱛᱮ ᱟᱞᱮ ᱫᱚ ᱢᱤᱫᱴᱮᱡ 5 ᱵᱚᱪᱷᱚᱨ ᱨᱮᱭᱟᱜ ᱠᱳᱨᱥ ᱞᱮ ᱠᱚᱢᱯᱞᱤᱴ ᱞᱮᱫᱟ᱾ ᱟᱪᱪᱷᱟ᱾ ᱦᱮᱸ, 5 ᱵᱚᱪᱷᱚᱨ ᱨᱮᱭᱟᱜ ᱠᱳᱨᱥ ᱞᱮ ᱠᱚᱢᱯᱞᱤᱴ ᱞᱮᱫᱟ᱾ ᱱᱩᱭ ᱦᱚᱸᱠᱚ ᱯᱟᱨᱴᱤᱥᱤᱯᱮᱴ ᱞᱮᱱᱟ, ᱟᱨᱠᱤ ᱵᱟᱱᱟᱨ ᱠᱚᱲᱟ ᱠᱤᱱ ᱛᱟᱦᱮᱸ ᱠᱟᱱᱟ, ᱟᱨ ᱚᱱᱠᱟ ᱠᱚ ᱛᱟᱦᱮᱸ ᱠᱟᱱᱟ᱾ ᱟᱨ ᱟᱹᱞᱤᱧ ᱦᱚᱸ ᱵᱟᱱᱟ ᱦᱚᱲ ᱜᱮ ᱤᱱᱥᱴᱨᱟᱠᱴᱚᱨ ᱦᱤᱥᱟᱹᱵ ᱛᱮ ᱥᱮ ᱰᱮᱢᱚᱱᱥᱴᱨᱮᱴᱚᱨ ᱦᱤᱥᱟᱹᱵ ᱛᱮ ᱟᱹᱞᱤᱧ ᱵᱟᱱᱟ ᱦᱚᱲ ᱞᱤᱧ ᱛᱟᱦᱮᱸ ᱠᱟᱱᱟ᱾ ᱟᱨ 5 ᱵᱚᱪᱷᱚᱨ ᱨᱮ ᱠᱳᱨᱥ ᱞᱮ ᱯᱩᱨᱟᱹᱣ ᱠᱮᱫᱟ᱾ ᱛᱚ ᱚᱸᱰᱮ ᱠᱷᱚᱡ ᱜᱮ ᱚᱱᱮ ᱡᱮ ᱪᱮᱴᱟᱜ ᱫᱚ ᱪᱮᱫ ᱞᱮᱠᱟᱛᱮ ᱢᱚᱪᱟ ᱛᱮ, ᱛᱩᱢᱫᱟᱜ ᱨᱮᱵᱚ ᱪᱮᱴᱟᱜᱟ, ᱚᱱᱟ ᱢᱚᱪᱟ ᱛᱮ ᱪᱮᱫ ᱞᱮᱠᱟ ᱵᱟᱠᱷᱮᱲ ᱦᱩᱭᱩᱜᱼᱟ, ᱟᱨ ᱢᱚᱪᱟ ᱛᱮ ᱵᱟᱠᱷᱮᱲ ᱫᱚ ᱪᱮᱫ ᱞᱮᱠᱟᱛᱮ ᱚᱞ ᱨᱩᱯ ᱨᱮ ᱟᱹᱜᱩᱭ ᱦᱩᱭᱩᱜᱼᱟ, ᱚᱸᱰᱮ ᱠᱷᱚᱡ ᱜᱮ ᱚᱱᱟ ᱫᱚ ᱤᱧ ᱛᱮ ᱟᱭᱰᱤᱭᱟᱧ ᱧᱟᱢ ᱠᱮᱫ ᱛᱮ ᱛᱷᱚᱲᱟ ᱛᱤᱱᱟᱹᱜ ᱤᱧ ᱫᱟᱲᱮᱭᱟᱜ ᱫᱚᱧ ᱚᱞ ᱨᱩᱯ ᱨᱮ ᱫᱚᱝ, ᱞᱟᱜᱽᱲᱮ, ᱵᱟᱦᱟ, ᱥᱚᱨᱦᱟᱭ ᱫᱚᱧ ᱚᱞ ᱟᱠᱟᱫᱼᱟ᱾ ᱟᱪᱪᱷᱟ᱾ ᱟᱨ ᱥᱮ ᱚᱱᱟ ᱪᱷᱟᱰᱟ ᱠᱟᱛᱮ ᱦᱟᱸᱜ ᱰᱷᱚᱞ ᱨᱩ ᱠᱚᱦᱚᱸ ᱢᱤᱫ ᱵᱟᱨ ᱛᱷᱚᱲᱟ ᱜᱟᱱ ᱤᱧ ᱛᱷᱚᱲᱟ ᱛᱷᱚᱲᱟᱧ ᱤᱭᱟᱹ ᱫᱚᱦᱚ ᱟᱠᱟᱫᱼᱟ᱾ ᱟᱨ ᱚᱱᱟ ᱫᱚ ᱱᱤᱛᱚᱜ ᱫᱚ ᱚᱞ ᱨᱩᱯ ᱨᱮ ᱢᱮᱱᱟᱜᱼᱟ, ᱢᱮᱱᱠᱷᱟᱱ ᱫᱚ ᱯᱩᱛᱷᱤ ᱨᱩᱯ ᱨᱮ ᱪᱷᱟᱯᱟᱭ ᱨᱮᱭᱟᱜ ᱦᱩᱫᱤᱥ ᱢᱮᱱᱟᱜᱼᱟ, ᱵᱤᱪᱟᱹᱨ ᱢᱮᱱᱟᱜᱼᱟ, ᱥᱟᱱᱟ ᱢᱮᱱᱟᱜᱼᱟ᱾ ᱛᱚ ᱚᱱᱟ ᱥᱟᱯᱲᱟᱜ ᱠᱟᱱᱟ᱾ ᱟᱫᱚ ᱡᱮᱢᱚᱱ ᱟᱨ ᱥᱮ ᱟᱵᱚᱣᱟᱜ ᱚᱠᱟ ᱠᱚ ᱮᱱᱮᱡ ᱢᱮᱱᱟᱜᱼᱟ, ᱵᱟᱦᱟ ᱥᱮ ᱫᱚᱝ ᱥᱮ ᱞᱟᱜᱽᱲᱮ ᱥᱮ ᱥᱚᱦᱨᱟᱭ, ᱚᱱᱟ ᱨᱮᱫᱚ ᱛᱤᱱᱟᱹᱜ ᱢᱟᱛᱨᱟ ᱨᱮᱭᱟᱜ ᱮᱱᱮᱡ ᱠᱟᱱ ᱛᱟᱵᱚᱱᱟ, ᱢᱟᱱᱮ ᱛᱤᱱᱟᱹᱜ ᱛᱟᱲᱟᱢ, ᱛᱤᱱᱟᱹᱜ ᱥᱴᱮᱯ ᱦᱩᱭᱩᱜᱼᱟ, ᱚᱱᱟ ᱠᱚ ᱢᱟᱛᱨᱟ ᱠᱚ ᱢᱮᱛᱟᱜᱼᱟ᱾ ᱟᱪᱪᱷᱟ᱾ ᱛᱚ ᱚᱱᱟ ᱠᱚᱦᱚᱸ ᱞᱮ ᱛᱷᱚᱲᱟ ᱞᱮ ᱥᱮᱸᱫᱽᱨᱟ ᱩᱰᱩᱠ ᱠᱟᱜᱼᱟ᱾ ᱟᱪᱪᱷᱟ᱾ ᱠᱟᱨᱚᱱ ᱦᱚᱲ ᱦᱚᱯᱚᱱ ᱫᱚ ᱮᱱᱮᱡ ᱥᱮᱨᱮᱧ ᱫᱚ ᱯᱟᱹᱦᱤᱞ ᱠᱷᱚᱡ ᱜᱮ ᱢᱮᱱᱟᱜ ᱛᱟᱵᱚᱱᱟ, ᱥᱮᱫᱟᱭ ᱠᱷᱚᱡ ᱜᱮ ᱢᱮᱱᱟᱜ ᱛᱟᱵᱚᱱᱟ, ᱢᱮᱱᱠᱷᱟᱱ ᱫᱚ ᱥᱤᱥᱴᱮᱢᱮᱴᱤᱠ, ᱢᱟᱱᱮ ᱚᱠᱚᱭ ᱠᱚ ᱫᱤᱠᱩ ᱡᱟᱹᱛ ᱠᱚ, ᱢᱟᱱᱮ ᱥᱚᱝᱜᱤᱛ ᱵᱤᱫᱽᱫᱟᱞᱚᱭ ᱥᱮ ᱥᱚᱝᱜᱤᱛ ᱢᱚᱦᱟᱵᱤᱫᱽᱫᱟᱞᱚᱭ ᱨᱮ ᱚᱠᱟᱴᱟᱜ ᱥᱤᱥᱴᱮᱢᱮᱴᱤᱠ ᱠᱚ ᱪᱮᱫ ᱮᱫᱟ, ᱚᱱᱟ ᱫᱷᱟᱨᱟᱛᱮ ᱟᱵᱚ ᱫᱚ ᱟᱹᱣᱨᱤ ᱵᱚ ᱪᱮᱫᱟ᱾ ᱟᱹᱣᱨᱤ ᱵᱚ ᱪᱮᱫᱟ᱾ ᱢᱮᱱᱠᱷᱟᱱ ᱛᱤᱱ ᱨᱮ ᱚᱱᱟ ᱫᱷᱟᱨᱟᱛᱮ ᱵᱟᱵᱚ ᱪᱟᱞᱟᱜᱼᱟ, ᱩᱱ ᱦᱟᱹᱵᱤᱡ ᱫᱚ ᱮᱴᱟᱜ ᱡᱟᱹᱛ ᱠᱚ ᱟᱵᱚ ᱱᱚᱣᱟ ᱵᱟᱠᱚ ᱟᱸᱜᱚᱪ ᱛᱟᱵᱚᱱᱟ᱾ ᱟᱨ ᱵᱷᱟᱨᱚᱛ ᱨᱮᱫᱚ ᱥᱚᱝᱜᱤᱛ ᱨᱮᱭᱟᱜ ᱫᱚ ᱢᱟᱛᱨᱚ ᱵᱟᱨᱭᱟ ᱵᱤᱵᱷᱟᱜᱽ ᱢᱮᱱᱟᱜᱼᱟ, ᱢᱤᱫᱴᱮᱡ ᱫᱚ ᱢᱟᱱᱮ ᱤᱭᱟᱹ ᱠᱚ ᱩᱛᱛᱚᱨ ᱵᱷᱟᱨᱚᱛᱤᱭᱚ ᱟᱨ ᱢᱤᱫᱴᱮᱡ ᱫᱚ ᱫᱚᱠᱠᱷᱤᱱ ᱵᱷᱟᱨᱚᱛᱤᱭᱚ, ᱥᱮ ᱦᱤᱱᱫᱩᱥᱛᱟᱱᱤ ᱟᱨ ᱠᱚᱨᱱᱟᱴᱚᱠᱤ ᱠᱚ ᱢᱮᱛᱟᱜᱼᱟ᱾ ᱛᱚ ᱚᱱᱟ ᱠᱤᱱ ᱵᱟᱱᱟᱨ ᱤᱭᱟᱹ ᱫᱚ ᱛᱷᱚᱲᱟ ᱡᱩᱫᱟᱹ ᱡᱩᱫᱟᱹ ᱧᱚᱜ ᱜᱮᱭᱟ᱾ ᱢᱮᱱᱠᱷᱟᱱ ᱱᱚᱣᱟ ᱤᱧ ᱦᱩᱫᱤᱥ ᱨᱮ ᱢᱤᱱᱟᱹᱧᱟ ᱥᱮ ᱪᱤᱱᱛᱟᱹ ᱨᱮ ᱢᱤᱱᱟᱹᱧᱟ, ᱱᱚᱣᱟ ᱚᱠᱟᱴᱟᱜ ᱦᱤᱱᱫᱩᱥᱛᱟᱱᱤ ᱟᱨ ᱠᱚᱨᱱᱟᱴᱚᱠᱤ ᱚᱱᱟ ᱵᱟᱨᱭᱟ ᱤᱭᱟᱹ ᱥᱚᱝᱜᱤᱛ ᱨᱮᱭᱟᱜ ᱚᱠᱟᱴᱟᱜ ᱫᱷᱟᱨᱟ ᱠᱟᱱᱟ, ᱚᱱᱟ ᱫᱷᱟᱨᱟ ᱨᱮ ᱟᱵᱚ ᱥᱟᱱᱛᱟᱞ ᱠᱚᱣᱟᱜ ᱫᱷᱟᱨᱟ ᱫᱚ ᱚᱠᱟᱴᱟᱜ ᱨᱮ ᱯᱟᱲᱟᱜ ᱠᱟᱱᱟ? ᱟᱪᱪᱷᱟ, ᱟᱪᱪᱷᱟ᱾ ᱦᱤᱱᱫᱩᱥᱛᱟᱱᱤ ᱨᱮ ᱯᱟᱲᱟᱜ ᱠᱟᱱᱟ ᱥᱮ ᱠᱚᱨᱱᱟᱴᱚᱠᱤ ᱨᱮ ᱯᱟᱲᱟᱜ ᱠᱟᱱᱟ? ᱟᱪᱪᱷᱟ, ᱟᱪᱪᱷᱟ᱾ ᱢᱮᱱᱠᱷᱟᱡ ᱫᱚ ᱤᱧ ᱚᱠᱟ ᱜᱷᱟᱹᱲᱤᱡ ᱪᱚᱧ ᱢᱤᱫᱩᱜ ᱞᱮᱠᱟ ᱦᱚᱸᱧ ᱟᱹᱭᱠᱟᱹᱣᱟ, ᱚᱠᱟ ᱜᱷᱟᱹᱲᱤᱡ ᱪᱚ ᱛᱷᱚᱲᱟ ᱜᱟᱱ ᱵᱷᱮᱜᱟᱨ ᱨᱮᱦᱚᱸᱧ ᱟᱹᱭᱠᱟᱹᱣᱟ᱾ ᱟᱪᱪᱷᱟ᱾ ᱟᱫᱚ ᱮᱱᱦᱚᱸ ᱱᱤᱭᱟᱹ ᱛᱚ ᱫᱚᱧ ᱵᱩᱡᱷᱟᱹᱣ ᱮᱫᱟ, ᱢᱤᱫᱴᱮᱡ ᱥᱚᱝᱠᱚᱨ ᱯᱨᱚᱥᱟᱫᱽ ᱧᱩᱛᱩᱢᱟᱱ ᱢᱤᱫᱴᱮᱡ ᱥᱚᱝᱜᱤᱛᱚᱜᱽᱜᱚ ᱠᱟᱱᱟᱭ, ᱩᱱᱤ ᱦᱚᱸᱭ ᱱᱚᱣᱟᱭ ᱥᱴᱟᱰᱤ ᱠᱟᱜᱼᱟ, ᱥᱴᱟᱰᱤ ᱠᱟᱛᱮ ᱩᱱᱤ ᱦᱚᱸ ᱱᱚᱣᱟ ᱥᱴᱮᱴᱢᱮᱱᱴ ᱮ ᱮᱢ ᱮᱫᱟ, ᱵᱚᱞᱮ ᱚᱱᱟ ᱦᱤᱱᱫᱩᱥᱛᱟᱱᱤ ᱟᱨ ᱠᱚᱨᱱᱟᱴᱚᱠᱤ, ᱚᱱᱟ ᱠᱷᱚᱡ ᱵᱟᱱᱟᱨ ᱠᱷᱚᱡ ᱜᱮ ᱛᱷᱚᱲᱟ ᱜᱟᱱ ᱥᱟᱱᱛᱟᱞᱤ ᱠᱟᱞᱪᱟᱨ ᱫᱚ ᱵᱷᱮᱜᱟᱨ ᱜᱮᱭᱟ᱾ ᱟᱪᱪᱷᱟ᱾ ᱟᱨ ᱤᱧ ᱛᱮᱦᱚᱸ ᱚᱱᱠᱟᱧ ᱟᱹᱭᱠᱟᱹᱣ ᱮᱫᱟ, ᱛᱷᱚᱲᱟ ᱜᱟᱱ ᱵᱷᱮᱜᱟᱨ ᱫᱚ ᱢᱮᱱᱟᱜ ᱜᱮᱭᱟ᱾ ᱟᱪᱪᱷᱟ᱾ ᱡᱮᱞᱮᱠᱟ ᱩᱱᱠᱩᱣᱟᱜ ᱫᱚ ᱚᱠᱟᱴᱟᱜ ᱢᱩᱞ ᱠᱟᱱ ᱛᱟᱠᱚᱣᱟ ᱥᱮᱨᱮᱧ ᱨᱮᱭᱟᱜ ᱥᱮ ᱨᱟᱹᱲ ᱨᱮᱭᱟᱜ, ᱥᱟ, ᱨᱮ, ᱜᱟ, ᱢᱟ, ᱯᱟ, ᱫᱷᱟ, ᱱᱤ, ᱟᱨᱦᱚᱸ ᱥᱟ᱾ ᱦᱮᱸ᱾ ᱟᱨ ᱟᱵᱚᱣᱟᱜ ᱫᱚ ᱛᱟ, ᱦᱟ, ᱨᱮ, ᱛᱟ, ᱱᱟ, ᱱᱟ, ᱛᱟᱨ, ᱱᱟ᱾ ᱦᱮᱸ᱾ ᱦᱮᱸ, ᱛᱚᱵᱮ ᱡᱤᱱᱤᱥ ᱫᱚ ᱢᱤᱫ ᱜᱮᱭᱟ, ᱢᱮᱱᱠᱷᱟᱱ ᱫᱚ ᱩᱱᱠᱩᱣᱟᱜ ᱚᱠᱟᱴᱟᱜ ᱤᱭᱟᱹ ᱯᱟᱨᱯᱷᱚᱨᱢᱮᱱᱥ ᱥᱮ ᱚᱠᱟᱴᱟᱜ ᱤᱭᱟᱹ ᱡᱟᱱᱮ, ᱚᱱᱟ ᱛᱷᱚᱲᱟ ᱜᱟᱱ ᱡᱩᱫᱟᱹ ᱜᱮᱭᱟ ᱟᱨ ᱟᱵᱚᱣᱟᱜ ᱛᱷᱚᱲᱟ ᱜᱟᱱ ᱡᱩᱫᱟᱹ ᱜᱮᱭᱟ᱾ ᱟᱪᱪᱷᱟ᱾ ᱢᱮᱱᱠᱷᱟᱱ ᱫᱚ ᱮᱱᱦᱚᱸ ᱢᱤᱫ ᱜᱮᱭᱟ, ᱵᱚᱞᱮ ᱦᱚᱯᱛᱚ ᱨᱟᱹᱲ ᱠᱟᱱ ᱜᱮᱭᱟ ᱥᱮ ᱥᱟᱛᱴᱤ ᱨᱟᱹᱲ ᱨᱮᱜᱮ ᱵᱟᱸᱫᱷᱟᱣ ᱫᱚ ᱢᱮᱱᱟᱜ ᱛᱟᱵᱚᱱᱟ᱾ ᱟᱪᱪᱷᱟ᱾ ᱛᱚᱵᱮ ᱱᱚᱣᱟ ᱡᱤᱱᱤᱥ ᱫᱚ ᱡᱩᱨᱤ ᱦᱩᱭᱩᱜ ᱠᱟᱱ ᱛᱟᱵᱚᱱᱟ ᱥᱮ ᱢᱤᱞᱟᱹᱣ ᱦᱩᱭᱩᱜ ᱠᱟᱱ ᱛᱟᱵᱚᱱᱟ, ᱟᱨ ᱩᱱᱠᱩ ᱥᱚᱸᱜᱮ ᱟᱵᱚ ᱛᱤᱱᱟᱹᱜ ᱢᱤᱞᱟᱹᱜᱼᱟ, ᱛᱤᱱᱟᱹᱜ ᱵᱟᱝ ᱢᱤᱞᱟᱹᱜᱼᱟ, ᱚᱱᱟ ᱦᱤᱱᱫᱩᱥᱛᱟᱱᱤ ᱟᱨ ᱠᱚᱨᱱᱟᱴᱚᱠ ᱥᱚᱸᱜᱮ ᱚᱱᱟ ᱵᱟᱪᱷᱟᱣ ᱩᱰᱩᱠ ᱨᱮᱭᱟᱜ ᱥᱮ ᱥᱮᱬᱟ ᱩᱰᱩᱠ ᱨᱮᱭᱟᱜ, ᱚᱱᱟ ᱪᱮᱛᱟᱱ ᱠᱷᱚᱸᱫᱽᱨᱚᱱ ᱥᱮ ᱜᱚᱵᱮᱥᱚᱱᱟ ᱨᱮᱭᱟᱜ ᱡᱟᱹᱨᱩᱲ ᱢᱮᱱᱟᱜ ᱛᱟᱵᱚᱱᱟ ᱟᱵᱚᱨᱮᱱ ᱦᱟᱨᱟᱜ ᱠᱟᱱ ᱡᱩᱣᱟᱹᱱ ᱯᱤᱲᱦᱤ ᱠᱚᱲᱟ ᱠᱚ᱾ ᱤᱧ ᱵᱟᱲᱟᱭ ᱠᱟᱱᱟ ᱵᱚᱞᱮ ᱵᱳᱞᱯᱩᱨ ᱥᱟᱱᱛᱤᱱᱤᱠᱮᱛᱚᱱ ᱨᱮᱫᱚ, ᱵᱤᱥᱥᱚ ᱵᱷᱟᱨᱚᱛᱤ ᱥᱟᱱᱛᱤᱱᱤᱠᱮᱛᱚᱱ ᱨᱮ ᱥᱚᱝᱜᱤᱛ ᱨᱮᱭᱟᱜ ᱟᱹᱰᱤ ᱪᱚᱨᱪᱟ ᱦᱩᱭᱩᱜ ᱠᱟᱱᱟ᱾ ᱚᱸᱰᱮ ᱥᱟᱱᱛᱟᱲᱤ ᱵᱤᱵᱷᱟᱜᱽ ᱦᱚᱸ ᱢᱮᱱᱟᱜᱼᱟ, ᱢᱮᱱᱠᱷᱟᱱ ᱛᱤᱱᱟᱹᱜ ᱦᱟᱹᱵᱤᱡ ᱠᱚ ᱪᱚᱨᱪᱟᱭᱮᱫᱟ, ᱛᱤᱱᱟᱹᱜ ᱦᱟᱹᱵᱤᱡ ᱠᱚ ᱪᱮᱫ ᱠᱟᱜᱼᱟ, ᱚᱸᱰᱮ ᱤᱧ ᱪᱟᱞᱟᱜ ᱥᱟᱱᱟ ᱢᱮᱱᱟᱜ ᱛᱤᱧᱟᱹ ᱥᱮ ᱩᱱᱠᱩ ᱥᱚᱸᱜᱮ ᱧᱟᱯᱟᱢᱚᱜ ᱥᱟᱱᱟ ᱢᱮᱱᱟᱜ ᱥᱮ ᱵᱟᱰᱟᱭ ᱥᱟᱱᱟ ᱢᱮᱱᱟᱜ ᱛᱤᱧᱟᱹ, ᱵᱚᱞᱮ ᱟᱵᱚ ᱩᱱᱠᱩ ᱥᱚᱸᱜᱮ ᱛᱤᱱᱟᱹᱜ ᱡᱩᱨᱤᱜ ᱠᱟᱱᱟ ᱟᱨ ᱵᱟᱝ ᱡᱩᱨᱤᱜ ᱠᱟᱱᱟ, ᱥᱮ ᱪᱮᱫ ᱛᱚᱯᱷᱟᱛ ᱢᱮᱱᱟᱜᱼᱟ ᱥᱮ ᱪᱮᱫ ᱤᱭᱟᱹ ᱢᱮᱱᱟᱜᱼᱟ, ᱚᱱᱟ ᱥᱴᱟᱰᱤ ᱨᱮᱭᱟᱜ᱾ ᱟᱨ ᱤᱧ ᱦᱚᱭᱛᱳ ᱵᱟᱹᱧ ᱫᱟᱲᱮᱭᱟᱜ ᱠᱷᱟᱡ, ᱵᱚᱞᱮ ᱱᱮᱠᱥᱴ ᱡᱮᱱᱟᱨᱮᱥᱚᱱ ᱨᱮ ᱥᱟᱱᱛᱟᱲ ᱠᱚ ᱠᱩᱲᱤ ᱠᱚᱲᱟ ᱠᱚ ᱡᱩᱣᱟᱹᱱ ᱠᱚᱲᱟ ᱠᱚ ᱠᱟᱹᱡ ᱤᱭᱟᱹᱭᱮᱫ ᱠᱚᱣᱟ, ᱟᱦᱵᱟᱱᱮᱫ ᱠᱚᱣᱟᱹᱧ ᱥᱮ ᱦᱚᱦᱚ ᱫᱤᱞᱟᱹᱭ ᱠᱚ ᱠᱟᱱᱟ, ᱡᱮᱢᱚᱱ ᱚᱱᱟ ᱡᱤᱱᱤᱥ ᱛᱷᱚᱲᱟ ᱠᱚ ᱥᱮᱸᱫᱽᱨᱟᱭ ᱛᱟᱵᱚᱱ, ᱥᱮ ᱠᱚ ᱠᱷᱚᱸᱫᱽᱨᱚᱱ ᱛᱟᱵᱚᱱ, ᱡᱟᱹᱨᱩᱲ ᱢᱮᱱᱟᱜ ᱛᱟᱵᱚᱱᱟ᱾ ᱟᱨ ᱵᱟᱠᱷᱟᱡ ᱮᱴᱟᱜ ᱠᱚ ᱥᱚᱸᱜᱮ ᱵᱟᱵᱚ ᱢᱤᱞᱟᱹᱣ ᱫᱟᱲᱮᱭᱟᱜᱼᱟ, ᱥᱮ ᱩᱱᱠᱩ ᱥᱚᱸᱜᱮ ᱵᱟᱵᱚ ᱦᱟᱯᱟᱨᱟᱣ ᱫᱟᱲᱮᱭᱟᱜᱼᱟ, ᱥᱮ ᱵᱟᱵᱚ ᱠᱚᱢᱯᱤᱴ ᱫᱟᱲᱮᱭᱟᱜᱼᱟ᱾ ᱦᱳᱭ᱾ ᱟᱨ ᱴᱤᱠᱟᱹᱣ ᱦᱚᱸ ᱛᱷᱚᱲᱟ ᱢᱩᱥᱠᱤᱞ ᱜᱮᱭᱟ, ᱵᱟᱠᱷᱟᱡ ᱟᱵᱚ ᱵᱚ ᱜᱚᱵᱚᱞ ᱦᱚᱪᱚᱜᱼᱟ᱾ ᱟᱪᱪᱷᱟ᱾ ᱱᱤᱛᱚᱝ ᱫᱚ ᱨᱮᱡᱤᱱᱟ ᱦᱮᱢᱵᱨᱚᱢ ᱛᱤᱠᱤᱱ ᱵᱚᱱ ᱠᱩᱞᱤ ᱠᱤᱱᱟ ᱠᱤ ᱟᱹᱠᱤᱱ ᱱᱤᱛᱚᱝ ᱡᱟᱦᱟᱸ ᱱᱟᱦᱟᱜ ᱦᱤᱡᱩᱜ ᱠᱟᱱ ᱡᱮᱱᱟᱨᱮᱥᱚᱱ ᱱᱚᱣᱟ ᱠᱚ ᱮᱱᱮᱡ ᱥᱮᱨᱮᱧ ᱵᱟᱵᱚᱫ ᱛᱮ ᱪᱮᱫ ᱢᱮᱥᱮᱡᱽ ᱠᱤᱱ ᱮᱢᱟ ᱠᱚᱣᱟ, ᱥᱮ ᱪᱮᱫ ᱡᱤᱱᱤᱥ ᱠᱚ ᱟᱵᱚ ᱫᱤᱥᱟᱹ ᱫᱚᱦᱚ ᱫᱚᱨᱠᱟᱨ? ᱛᱚ ᱟᱹᱵᱤᱱ ᱯᱟᱦᱴᱟ ᱠᱷᱚᱱ ᱦᱩᱰᱤᱧ ᱢᱮᱥᱮᱡᱽ᱾ ᱟᱹᱞᱤᱧ ᱥᱮᱫ ᱠᱷᱚᱱ ᱫᱚ ᱡᱚᱛᱚ ᱠᱚ ᱡᱚᱦᱟᱨ᱾ ᱵᱚᱞᱮ ᱤᱧ ᱥᱮᱫ ᱠᱷᱚᱱ ᱫᱚ ᱱᱚᱣᱟ ᱜᱮ, ᱱᱤᱛᱚᱜ ᱟᱞᱮᱭᱟᱜ ᱫᱤᱱ ᱢᱟ ᱯᱟᱨᱚᱢᱮᱱ, ᱟᱨ ᱛᱤᱱᱟᱹᱜ ᱪᱚᱞᱮ ᱵᱟᱰᱟᱭ ᱞᱮᱫᱟ ᱥᱮ ᱵᱟᱞᱮ ᱵᱟᱰᱟᱭ ᱞᱮᱫᱟ, ᱦᱚᱲ ᱦᱤᱥᱟᱹᱵ ᱛᱮ ᱫᱚᱞᱮ ᱨᱟᱹᱥᱠᱟᱹ ᱞᱮᱱᱟ᱾ ᱟᱫᱚ ᱱᱤᱛᱚᱜ ᱱᱟᱦᱟᱜ ᱡᱩᱜᱽ ᱨᱮᱱ ᱠᱩᱲᱤ ᱠᱚᱲᱟ ᱠᱚᱫᱚ ᱱᱚᱜᱼᱚᱭ ᱥᱤᱠᱷᱟᱹ ᱫᱤᱠᱷᱟᱹ ᱥᱮ ᱚᱞᱚᱜ ᱯᱟᱲᱦᱟᱜ ᱥᱮᱫ ᱠᱚ ᱥᱮᱬᱟᱜ ᱠᱟᱱᱟ, ᱡᱮᱢᱚᱱ ᱮᱴᱟᱜ ᱡᱟᱹᱛ ᱠᱚ ᱞᱮᱠᱟ, ᱡᱮᱢᱚᱱ ᱟᱵᱚ ᱦᱚᱸ ᱚᱱᱠᱟ ᱥᱤᱥᱴᱮᱢᱮᱴᱤᱠ ᱛᱮ ᱦᱤᱡᱩᱜ, ᱚᱱᱟ ᱠᱚ ᱠᱩᱨᱩᱢᱩᱴᱩᱭ ᱛᱟᱵᱚᱱ᱾ ᱟᱨ ᱟᱵᱚ ᱦᱚᱸ ᱚᱱᱠᱟ ᱜᱮ ᱮᱴᱟᱜ ᱠᱚ ᱞᱮᱠᱟ ᱡᱮᱢᱚᱱ ᱮᱴᱟᱜ ᱠᱚᱨᱮ ᱟᱹᱫ ᱵᱚᱱ ᱧᱟᱢ ᱮᱱᱛᱮ᱾ ᱥᱤᱱᱮᱢᱟ ᱠᱚᱨᱮ ᱥᱮ ᱚᱱᱠᱟᱱᱟᱜ ᱞᱟᱹᱴᱩ ᱞᱟᱹᱴᱩ ᱴᱤᱵᱷᱤ ᱠᱚᱨᱮ, ᱨᱮᱰᱤᱭᱳ ᱠᱚᱨᱮ ᱟᱵᱚ ᱚᱱᱟ ᱟᱵᱚᱨᱮᱱ ᱜᱤᱫᱽᱨᱟᱹ ᱠᱚᱦᱚᱸ ᱡᱮᱢᱚᱱ ᱚᱱᱠᱟᱱᱟᱜ ᱟᱹᱛ ᱠᱚ ᱦᱟᱛᱟᱣ ᱫᱟᱲᱮᱭᱟᱜ, ᱥᱮ ᱱᱚᱣᱟ ᱮᱱᱮᱡ ᱥᱮᱨᱮᱧ ᱦᱚᱛᱮ ᱛᱮ ᱱᱩᱠᱨᱤ ᱪᱩᱠᱨᱤ ᱦᱚᱸ ᱦᱩᱭᱩᱜ ᱠᱟᱱᱟ᱾ ᱢᱮᱱᱠᱷᱟᱱ ᱟᱵᱚ ᱨᱮᱫᱚ ᱛᱮᱦᱮᱧ ᱚᱱᱠᱟᱱᱟᱜ ᱵᱟᱹᱱᱩᱜ ᱛᱟᱵᱚᱱ ᱛᱮ, ᱚᱱᱠᱟᱱᱟᱜ ᱫᱚ ᱛᱮᱦᱮᱧ ᱫᱷᱟᱹᱵᱤᱡ ᱮᱱᱛᱮᱫ ᱡᱷᱟᱲᱠᱷᱚᱸᱰ ᱠᱚᱨᱮ ᱞᱮ ᱟᱸᱡᱚᱢ ᱵᱟᱲᱟᱭᱮᱫᱟ, ᱢᱤᱫ ᱵᱟᱨ ᱮᱱᱮᱡ ᱥᱮᱨᱮᱧ ᱠᱚᱨᱮ ᱢᱟᱱᱮ ᱠᱟᱹᱢᱤ ᱠᱚᱦᱚᱸ ᱠᱚ ᱠᱟᱹᱢᱤ ᱠᱟᱱᱟ ᱠᱚ᱾ ᱢᱮᱱᱠᱷᱟᱡ ᱟᱞᱮ ᱫᱚ ᱱᱚᱛᱮ ᱫᱚ ᱚᱱᱟ ᱟᱹᱛ ᱫᱚ ᱮᱱᱛᱮᱫ ᱛᱮᱦᱮᱧ ᱫᱷᱟᱹᱵᱤᱡ ᱵᱟᱞᱮ ᱧᱟᱢ ᱠᱟᱫᱟ᱾ ᱡᱮᱢᱚᱱ ᱠᱚ ᱠᱩᱨᱩᱢᱩᱴᱩᱭ ᱛᱟᱵᱚᱱ ᱱᱤᱛᱚᱜ ᱱᱟᱦᱟᱜ ᱨᱮᱱ ᱜᱤᱫᱽᱨᱟᱹ ᱠᱚ ᱟᱨ ᱠᱚ ᱦᱟᱨᱟ ᱵᱩᱨᱩᱭ ᱛᱟᱵᱚᱱ ᱮᱱᱛᱮᱫ᱾ ᱟᱵᱚ ᱦᱚᱸ ᱡᱮᱢᱚᱱ ᱮᱴᱟᱜ ᱠᱚ ᱡᱟᱹᱛ ᱞᱮᱠᱟ ᱟᱵᱚ ᱦᱚᱸ ᱢᱮᱥᱟᱞ ᱠᱟᱛᱮ ᱟᱵᱚ ᱦᱚᱸ ᱩᱱᱠᱩ ᱞᱮᱠᱟ ᱵᱚᱱ ᱞᱟᱦᱟᱜ, ᱟᱨ ᱡᱮᱢᱚᱱ ᱥᱟᱱᱟᱢᱟᱜ ᱜᱮ ᱦᱚᱲ ᱦᱚᱯᱚᱱ ᱦᱚᱸ ᱡᱮᱢᱚᱱ ᱞᱟᱦᱟᱱᱛᱤ ᱦᱩᱭᱩᱜ ᱛᱟᱵᱚᱱ᱾ ᱤᱱᱟᱹ ᱨᱚᱲ ᱠᱟᱛᱮ ᱜᱮ᱾ ᱱᱚᱰᱮ ᱢᱤᱫᱴᱮᱡ ᱠᱟᱛᱷᱟᱧ ᱡᱩᱴᱤᱡ ᱟᱜ ᱠᱟᱱᱟ, ᱡᱮ ᱛᱮᱦᱮᱧ ᱜᱟᱯᱟ ᱚᱠᱟ ᱠᱚ ᱦᱚᱲ ᱦᱚᱯᱚᱱ ᱵᱚᱱ ᱥᱮᱨᱮᱧ ᱫᱩᱨᱟᱹᱝᱚᱜ ᱠᱟᱱᱟ, ᱡᱟᱹᱥᱛᱤ ᱠᱟᱭᱛᱮ ᱥᱳᱥᱟᱞ ᱢᱤᱰᱤᱭᱟ ᱨᱮ ᱠᱷᱚᱡ ᱩᱰᱩᱠᱚᱜ ᱠᱟᱱᱟ, ᱥᱮ ᱵᱷᱤᱰᱤᱭᱳ ᱞᱮᱠᱟᱛᱮ ᱥᱮ ᱤᱭᱟᱹ ᱞᱮᱠᱟ, ᱮᱞᱵᱟᱢ ᱞᱮᱠᱟᱛᱮ, ᱚᱱᱟ ᱠᱚᱨᱮ ᱧᱮᱞᱚᱜ ᱠᱟᱱᱟ ᱡᱮ ᱰᱷᱮᱨ ᱦᱚᱲ ᱜᱮ ᱦᱚᱲ ᱦᱚᱯᱚᱱᱟᱜ ᱚᱠᱟᱴᱟᱜ ᱴᱨᱮᱰᱤᱥᱚᱱᱟᱞ, ᱢᱟᱱᱮ ᱦᱮᱡ ᱟᱹᱜᱩ, ᱯᱚᱨᱚᱢᱯᱚᱨᱟᱜᱚᱛᱚ ᱦᱮᱡ ᱟᱹᱜᱩ ᱚᱠᱟᱴᱟᱜ ᱨᱟᱹᱲ ᱢᱮᱱᱟᱜ ᱛᱟᱵᱚᱱᱟ ᱥᱮ ᱫᱷᱟᱨᱟ ᱢᱮᱱᱟᱜ ᱛᱟᱵᱚᱱᱟ, ᱚᱱᱟ ᱪᱷᱟᱰᱟ ᱠᱟᱛᱮ ᱚᱠᱚᱭ ᱫᱚ ᱦᱤᱱᱫᱤ ᱨᱟᱹᱲ ᱠᱚ ᱦᱟᱛᱟᱣ ᱮᱫᱟ, ᱚᱠᱚᱭ ᱫᱚ ᱵᱟᱝᱞᱟ ᱨᱟᱹᱲ ᱠᱚ ᱦᱟᱛᱟᱣ ᱮᱫᱟ, ᱥᱮ ᱚᱠᱚᱭ ᱫᱚ ᱮᱴᱟᱜ ᱮᱴᱟᱜ ᱨᱟᱹᱲ ᱦᱟᱛᱟᱣ ᱠᱟᱛᱮ ᱥᱮ ᱤᱝᱞᱤᱥ ᱨᱟᱹᱲ ᱦᱟᱛᱟᱣ ᱠᱟᱛᱮ ᱠᱚ ᱟᱨ ᱥᱟᱱᱛᱟᱞᱤ ᱠᱟᱛᱷᱟ ᱢᱮᱥᱟᱞ ᱠᱟᱛᱮ ᱠᱚ ᱥᱮᱨᱮᱧ ᱮᱫᱟ᱾ ᱟᱫᱚ ᱚᱱᱟ ᱫᱷᱟᱨᱟ ᱫᱚ ᱛᱤᱱᱟᱹᱜ ᱴᱷᱤᱠ ᱠᱟᱱ ᱛᱟᱵᱚᱱᱟ ᱥᱮ ᱵᱟᱝ ᱴᱷᱤᱠ ᱠᱟᱱ ᱛᱟᱵᱚᱱᱟ, ᱚᱱᱟ ᱫᱚ ᱛᱷᱚᱲᱟ ᱦᱩᱫᱤᱥ ᱨᱮᱭᱟᱜ ᱠᱟᱛᱷᱟ ᱠᱟᱱᱟ᱾ ᱢᱮᱱᱠᱷᱟᱱ ᱤᱧ ᱫᱚ ᱱᱚᱣᱟᱧ ᱢᱮᱱᱟ ᱥᱮ ᱤᱧ ᱫᱚ ᱱᱚᱣᱟᱧ ᱢᱮᱱᱫᱟ, ᱵᱚᱞᱮ ᱮᱱᱮᱡ ᱥᱮᱨᱮᱧ, ᱦᱚᱲᱟᱜ ᱮᱱᱮᱡ ᱥᱮᱨᱮᱧ ᱪᱷᱟᱰᱟ ᱠᱟᱛᱮ ᱫᱤᱠᱩᱣᱟᱜ ᱦᱚᱸ, ᱵᱟᱝ ᱫᱚ ᱦᱤᱱᱫᱤ ᱠᱟᱱ, ᱵᱟᱝ ᱫᱚ ᱤᱝᱞᱤᱥ ᱠᱟᱱ ᱟᱨ ᱵᱟᱝᱞᱟ ᱠᱟᱱ, ᱛᱤᱱᱟᱹᱜ ᱮᱢ ᱥᱮᱨᱮᱧ ᱫᱟᱲᱮᱭᱟᱜ ᱥᱮᱢ ᱥᱮᱨᱮᱧ ᱫᱟᱲᱮᱭᱟᱜ ᱠᱟᱱ ᱥᱮ ᱚᱱᱟ ᱜᱟᱞᱟᱝ ᱢᱮᱱᱟᱜ ᱛᱟᱢ ᱠᱷᱟᱡ, ᱥᱮᱨᱮᱧ ᱫᱚ ᱡᱟᱦᱟᱱ ᱟᱯᱚᱛᱛᱤ ᱫᱚ ᱵᱟᱝ ᱠᱟᱱᱟ᱾ ᱢᱮᱱᱠᱷᱟᱱ ᱯᱩᱨᱟᱹ ᱛᱮ ᱦᱤᱱᱫᱤ ᱜᱮ ᱥᱮᱨᱮᱧ ᱢᱮ, ᱯᱩᱨᱟᱹ ᱛᱮ ᱵᱟᱝᱞᱟ ᱜᱮ ᱥᱮᱨᱮᱧ ᱢᱮ, ᱯᱩᱨᱟᱹ ᱛᱮ ᱤᱝᱞᱤᱥ ᱜᱮ ᱥᱮᱨᱮᱧ ᱢᱮ, ᱚᱱᱟ ᱠᱟᱛᱷᱟ ᱫᱚ ᱟᱞᱚᱢ ᱥᱩᱲᱟᱹᱭᱟ᱾ ᱢᱟᱱᱮ ᱠᱟᱛᱷᱟ ᱫᱚ, ᱨᱟᱹᱲ ᱫᱚ ᱮᱴᱟᱜ ᱡᱟᱹᱛᱟᱜ ᱥᱮ ᱦᱚᱭᱛᱳ ᱦᱤᱱᱫᱤ ᱨᱮᱭᱟᱜ, ᱟᱨ ᱠᱟᱛᱷᱟ ᱫᱚ ᱡᱩᱫᱤ ᱥᱟᱱᱛᱟᱞᱤ ᱠᱟᱱ ᱠᱷᱟᱡ ᱫᱚ ᱚᱱᱟ ᱫᱚᱠᱚ ᱢᱮᱛᱟᱜᱼᱟ ᱯᱮᱨᱳᱰᱤ᱾ ᱢᱮᱱᱠᱷᱟᱡ ᱫᱚ ᱯᱮᱨᱳᱰᱤ ᱵᱟᱝ ᱠᱟᱛᱮ ᱟᱵᱚ ᱫᱚ ᱚᱱᱟ ᱯᱮᱨᱳᱰᱤ ᱫᱷᱟᱨᱟ ᱛᱮᱦᱚᱸ ᱵᱟᱵᱚ ᱤᱭᱟᱹᱭᱮᱫᱟ, ᱟᱵᱚ ᱫᱚ ᱢᱚᱰᱟᱨᱱ ᱥᱚᱨᱦᱟᱭ ᱥᱮ ᱢᱚᱰᱟᱨᱱ ᱥᱮᱨᱮᱧ ᱢᱮᱱᱛᱮ ᱵᱚᱱ ᱞᱮᱠᱷᱟᱭᱮᱫᱟ᱾ ᱟᱫᱚ ᱤᱧ ᱫᱚ ᱱᱚᱣᱟᱧ ᱢᱮᱱᱟ, ᱟᱵᱚ ᱦᱚᱲ ᱦᱚᱯᱚᱱᱟᱜ ᱛᱤᱱᱟᱹᱜ ᱴᱨᱮᱰᱤᱥᱚᱱᱟᱞ ᱨᱟᱹᱲ ᱢᱮᱱᱟᱜ ᱛᱟᱵᱚᱱᱟ ᱥᱮ ᱨᱩ ᱨᱟᱦᱟ ᱢᱮᱱᱟᱜ ᱛᱟᱵᱚᱱᱟ, ᱚᱱᱟ ᱫᱚ ᱡᱮᱢᱚᱱ ᱵᱚᱱ ᱞᱟᱲᱪᱟᱲ ᱯᱩᱨᱟᱹᱣ ᱫᱟᱲᱮᱭᱟᱜ᱾ ᱚᱱᱟ ᱪᱷᱟᱰᱟ ᱠᱟᱛᱮ ᱟᱨᱦᱚᱸ ᱡᱩᱫᱤ ᱡᱟᱹᱨᱩᱲ ᱵᱚᱱ ᱠᱷᱟᱡ ᱮᱴᱟᱜ ᱡᱟᱹᱛᱟᱜ ᱨᱟᱹᱲ ᱦᱚᱸᱵᱚ ᱦᱟᱛᱟᱣᱟ, ᱡᱟᱦᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱫᱚ ᱦᱤᱱᱫᱤ ᱫᱚ ᱦᱤᱱᱫᱤ ᱜᱮ ᱨᱟᱹᱲ ᱜᱮ, ᱵᱟᱝᱞᱟ ᱫᱚ ᱵᱟᱝᱞᱟ ᱨᱟᱹᱲ ᱜᱮ, ᱤᱝᱞᱤᱥ ᱫᱚ ᱤᱝᱞᱤᱥ ᱨᱟᱹᱲ ᱜᱮ, ᱢᱮᱱᱠᱷᱟᱱ ᱟᱞᱚᱵᱚ ᱥᱩᱲᱟᱹ ᱵᱟᱲᱟᱭ ᱢᱟ᱾ ᱦᱟᱱᱟ ᱠᱷᱟᱡ ᱦᱟᱱᱠᱟ ᱜᱮ ᱥᱮᱨᱮᱧ ᱢᱮ, ᱴᱷᱤᱠ ᱜᱮᱭᱟ, ᱟᱢᱟᱜ ᱜᱟᱞᱟ ᱢᱮᱱᱟᱜ ᱛᱟᱢᱟ, ᱴᱮᱞᱮᱱᱴ ᱢᱮᱱᱟᱜ ᱛᱟᱢᱟ, ᱦᱤᱱᱫᱤ ᱯᱷᱤᱞᱢ ᱨᱮᱭᱟᱜ ᱥᱮᱨᱮᱧ ᱜᱮ ᱥᱮᱨᱮᱧ ᱢᱮ, ᱡᱟᱦᱟᱱ ᱠᱟᱛᱷᱟ ᱵᱟᱝ ᱠᱟᱱᱟ᱾ ᱢᱮᱱᱠᱷᱟᱱ ᱫᱚ ᱚᱱᱮ ᱵᱚ ᱢᱮᱥᱟᱞᱮᱫ ᱠᱟᱱ, ᱚᱱᱟ ᱫᱚ ᱵᱟᱵᱚ ᱴᱷᱤᱠ ᱮᱫᱟ ᱯᱟᱥᱮᱡ, ᱥᱮ ᱴᱷᱤᱠᱚᱜ ᱠᱟᱱᱟ ᱥᱮ ᱵᱟᱝ ᱴᱷᱤᱠᱚᱜ ᱠᱟᱱᱟ, ᱚᱱᱟ ᱫᱚ ᱦᱩᱫᱤᱥ ᱨᱮᱭᱟᱜ ᱠᱟᱛᱷᱟ ᱠᱟᱱᱟ᱾ ᱟᱹᱰᱤ ᱥᱟᱨᱦᱟᱣ᱾ ᱟᱨ ᱵᱟᱱᱟ ᱦᱚᱲ ᱜᱮ ᱟᱹᱰᱤ ᱱᱟᱯᱟᱭ, ᱵᱟᱱᱟ ᱦᱚᱲ ᱜᱮ ᱴᱤᱪᱟᱨ ᱠᱟᱱᱟ ᱠᱤᱱ, ᱟᱨ ᱱᱚᱛᱮ ᱫᱚᱠᱚ ᱢᱮᱛᱟ ᱠᱚᱣᱟ ᱢᱚᱦᱟᱥᱚᱭ᱾ ᱦᱮᱸ, ᱱᱩᱠᱤᱱ ᱫᱚ ᱦᱟᱸᱜ ᱢᱚᱦᱟᱥᱚᱭ ᱠᱟᱱᱟ ᱠᱤᱱ᱾ ᱮᱱᱮᱡ ᱥᱮᱨᱮᱧ ᱥᱟᱶ ᱥᱟᱶᱛᱮ ᱜᱤᱫᱽᱨᱟᱹ ᱚᱞ ᱯᱟᱲᱦᱟᱣ ᱭᱟ ᱦᱤᱡᱩᱜ ᱠᱟᱱ ᱫᱤᱱ ᱨᱮ ᱪᱮᱫ ᱞᱮᱠᱟᱨᱮ ᱥᱠᱩᱞ ᱨᱮᱦᱚᱸ ᱢᱚᱦᱟᱥᱚᱭ ᱠᱤᱱ ᱛᱟᱦᱮᱸ ᱞᱮᱱᱟ᱾ ᱛᱚ ᱞᱟᱹᱭ ᱞᱮᱠᱷᱟᱱ ᱟᱹᱰᱤ ᱜᱟᱱ ᱡᱤᱱᱤᱥ ᱵᱟᱭ ᱪᱟᱵᱟᱜᱼᱟ᱾ ᱟᱨ ᱚᱱᱟ ᱥᱟᱶ ᱥᱟᱶᱛᱮ ᱱᱟᱯᱟᱭ ᱟᱹᱰᱤ ᱜᱟᱱ ᱡᱤᱱᱤᱥ ᱱᱚᱰᱮ ᱦᱮᱡ ᱠᱟᱛᱮᱧ ᱪᱮᱫ ᱠᱮᱫᱟ ᱟᱹᱠᱤᱱ ᱴᱷᱮᱱ ᱠᱷᱚᱱ᱾ ᱚᱱᱟ ᱠᱷᱟᱹᱛᱤᱨ ᱤᱧ ᱩᱭᱦᱟᱹᱨ ᱠᱮᱜᱼᱟ ᱡᱮ ᱫᱤᱱ ᱜᱮ ᱟᱹᱰᱤ ᱜᱟᱱᱤᱧ ᱫᱟᱬᱟᱱ ᱠᱟᱱᱟ, ᱟᱹᱰᱤ ᱜᱟᱱ ᱫᱤᱥᱚᱢᱤᱧ ᱧᱮᱞ ᱮᱫᱟ᱾ ᱵᱟᱴ ᱡᱚᱛᱚ ᱠᱷᱚᱱ ᱢᱟᱨᱟᱝ ᱡᱤᱱᱤᱥ ᱫᱚ ᱱᱚᱣᱟ ᱠᱟᱱᱟ ᱠᱤ ᱢᱤᱫᱴᱟᱝ ᱢᱟ ᱫᱤᱥᱚᱢ ᱮᱠᱥᱯᱞᱳᱨ, ᱡᱟᱦᱟᱸ ᱫᱚ ᱫᱤᱥᱚᱢ ᱫᱟᱬᱟᱱ, ᱟᱨ ᱢᱤᱫᱴᱟᱝ ᱫᱚ ᱱᱤᱡᱮ ᱡᱟᱦᱟᱸ ᱱᱤᱡᱮ ᱮᱠᱥᱯᱞᱳᱨ, ᱱᱤᱡᱮ ᱦᱚᱲᱢᱚ ᱨᱮᱭᱟᱜ ᱭᱟ ᱱᱤᱡᱮᱨ ᱵᱷᱤᱛᱟᱹᱨ ᱨᱮ ᱪᱮᱫ ᱢᱮᱱᱟᱜᱼᱟ, ᱟᱨ ᱢᱤᱫᱴᱟᱝ ᱡᱤᱱᱤᱥ ᱫᱚ ᱦᱩᱭᱩᱜ ᱠᱟᱱᱟ ᱟᱨ ᱢᱤᱫ ᱦᱚᱲ ᱵᱷᱤᱛᱤᱨ ᱨᱮ ᱪᱮᱫ ᱢᱮᱱᱟᱜᱼᱟ ᱚᱱᱟ ᱮᱠᱥᱯᱞᱳᱨ᱾ ᱛᱚ ᱛᱮᱦᱮᱧ ᱫᱚ ᱵᱷᱟᱨᱚᱛ ᱴᱩᱰᱩ ᱵᱚᱱ ᱮᱠᱥᱯᱞᱳᱨ ᱠᱮᱫᱮᱭᱟ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱱᱤᱦᱟᱹᱛᱤ ᱠᱚᱢᱮᱱᱴ ᱠᱟᱛᱮ ᱞᱟᱹᱭᱟᱹᱧ ᱯᱮ᱾ ᱟᱨ ᱤᱧ ᱢᱟ ᱩᱱᱟᱹᱜ ᱵᱩᱫᱽᱫᱷᱤᱡᱤᱵᱤ ᱦᱚᱲ ᱦᱚᱸᱧ ᱵᱟᱝ ᱠᱟᱱᱟ, ᱪᱮᱫ ᱤᱧ ᱠᱩᱞᱤ ᱠᱟᱱᱟ ᱪᱮᱫ ᱵᱟᱝᱟ, ᱤᱧ ᱠᱷᱚᱱ ᱫᱚ ᱟᱹᱰᱤ ᱜᱟᱱ ᱛᱷᱚᱲᱟ ᱜᱟᱱ ᱠᱟᱛᱷᱟᱧ ᱡᱩᱴᱤᱡᱟ᱾ ᱛᱷᱚᱲᱟ ᱜᱟᱱ ᱠᱟᱛᱷᱟᱧ ᱡᱩᱴᱤᱡᱟ᱾ ᱱᱚᱰᱮ ᱟᱨ ᱢᱤᱫᱴᱮᱡ ᱠᱟᱛᱷᱟ ᱵᱚᱱ ᱫᱤᱥᱟᱹ ᱠᱟᱜᱼᱟ ᱡᱮ ᱟᱵᱚ ᱫᱚ ᱛᱟᱢᱟᱢ ᱵᱷᱟᱨᱚᱛ ᱵᱚᱨᱥᱚ ᱨᱮ ᱟᱭᱢᱟ ᱥᱴᱮᱴ ᱨᱮ ᱥᱮ ᱟᱭᱢᱟ ᱨᱟᱡᱽᱡᱚ ᱨᱮ ᱥᱮ ᱟᱭᱢᱟ ᱯᱚᱱᱚᱛ ᱨᱮ ᱦᱚᱲ ᱢᱮᱱᱟᱜ ᱵᱚᱱᱟ᱾ ᱡᱮᱞᱮᱠᱟ ᱩᱲᱤᱥᱥᱟ ᱨᱮ ᱢᱮᱱᱟᱜ ᱵᱚᱱᱟ, ᱵᱮᱝᱜᱚᱞ ᱨᱮ ᱢᱮᱱᱟᱜ ᱵᱚᱱᱟ, ᱡᱷᱟᱲᱠᱷᱚᱸᱰ ᱨᱮ ᱢᱮᱱᱟᱜ ᱵᱚᱱᱟ, ᱵᱤᱦᱟᱨ ᱨᱮ ᱢᱮᱱᱟᱜ ᱵᱚᱱᱟ, ᱟᱥᱟᱢ ᱨᱮ ᱢᱮᱱᱟᱜ ᱵᱚᱱᱟ, ᱛᱨᱤᱯᱩᱨᱟ ᱨᱮ ᱢᱮᱱᱟᱜ ᱠᱚᱣᱟ᱾ ᱟᱨ ᱦᱟᱸᱰᱮ ᱱᱟᱰᱮ ᱦᱚᱭᱛᱳ ᱠᱟᱹᱴᱤᱡ ᱠᱟᱹᱴᱤᱡ ᱛᱷᱚᱲᱟ ᱛᱷᱚᱲᱟ ᱜᱟᱱ ᱦᱚᱲ ᱢᱮᱱᱟᱜ ᱠᱚ ᱛᱟᱵᱚᱱᱟ᱾ ᱢᱮᱱᱠᱷᱟᱱ ᱡᱚᱛᱚ ᱦᱚᱲ ᱵᱚ ᱥᱟᱱᱛᱟᱞ ᱠᱟᱱᱟ᱾ ᱢᱮᱱᱠᱷᱟᱱ ᱫᱚ ᱟᱵᱚᱣᱟᱜ ᱫᱤᱥᱚᱢ ᱜᱮ ᱚᱱᱠᱟᱱ ᱜᱮᱭᱟ ᱡᱮ ᱱᱚᱣᱟ ᱫᱤᱥᱚᱢ ᱫᱚ ᱫᱷᱚᱨᱢᱚ ᱱᱤᱨᱚᱯᱮᱠᱠᱷᱚ ᱫᱤᱥᱚᱢ ᱠᱟᱱ ᱛᱟᱵᱚᱱᱟ᱾ ᱟᱨ ᱚᱱᱟ ᱞᱮᱠᱟᱛᱮ ᱦᱚᱭᱛᱳ ᱡᱩᱫᱟᱹ ᱡᱩᱫᱟᱹ ᱴᱷᱮᱱ ᱨᱮᱱ ᱦᱚᱲ ᱡᱩᱫᱟᱹ ᱡᱩᱫᱟᱹ ᱫᱷᱚᱨᱚᱢ ᱵᱚ ᱦᱟᱛᱟᱣ ᱫᱟᱲᱮᱭᱟᱜᱼᱟ ᱥᱮ ᱢᱮᱱᱟᱜ ᱵᱚᱱᱟ᱾ ᱢᱮᱱᱠᱷᱟᱱ ᱡᱟᱦᱟᱸᱭ ᱜᱮ ᱡᱟᱦᱟᱱ ᱫᱷᱚᱨᱚᱢ ᱜᱮᱵᱚ ᱦᱟᱛᱟᱣ ᱠᱷᱟᱡ, ᱮᱱᱦᱚᱸ ᱟᱵᱚ ᱫᱚᱵᱚ ᱥᱟᱱᱛᱟᱞ ᱠᱟᱱᱟ᱾ ᱫᱷᱚᱨᱚᱢ ᱫᱚ ᱱᱚᱝᱠᱟᱱ ᱡᱤᱱᱤᱥ ᱠᱟᱱᱟ, ᱚᱠᱚᱭ ᱚᱠᱟᱴᱟᱜ ᱨᱮ ᱥᱩᱠ ᱮ ᱟᱹᱭᱠᱟᱹᱣ ᱫᱟ, ᱚᱠᱟᱴᱟᱜ ᱨᱮ ᱥᱟᱱᱛᱤ ᱟᱹᱭᱠᱟᱹᱣ ᱫᱟ, ᱚᱱᱟ ᱫᱚ ᱚᱱᱟᱭ ᱯᱟᱞᱚᱱᱟ ᱥᱮ ᱚᱱᱟᱭ ᱯᱨᱚᱪᱟᱨᱟ᱾ ᱢᱮᱱᱠᱷᱟᱱ ᱥᱟᱱᱛᱤᱯᱩᱨᱱᱚ ᱵᱷᱟᱵᱮ ᱦᱚᱸ᱾ ᱢᱮᱱᱠᱷᱟᱱ ᱟᱵᱚ ᱫᱚ ᱱᱤᱛᱚᱜ ᱧᱮᱞᱚᱜ ᱠᱟᱱᱟ ᱡᱮ ᱢᱤᱫ ᱵᱟᱨ ᱱᱚᱝᱠᱟ ᱫᱤᱠᱩ ᱡᱟᱹᱛ ᱥᱮ ᱢᱤᱫ ᱵᱟᱨ ᱮᱴᱟᱜ ᱡᱟᱹᱛ ᱥᱮ ᱢᱤᱫ ᱵᱟᱨ ᱮᱴᱟᱜ ᱦᱚᱭᱛᱳ ᱦᱟᱹᱨᱩᱲᱜᱟᱨ ᱦᱚᱲ ᱠᱚᱠᱚ ᱵᱚᱞᱚᱜ ᱠᱟᱱᱟ ᱟᱵᱚ ᱛᱟᱞᱟᱨᱮ, ᱟᱨ ᱫᱷᱚᱨᱚᱢ ᱱᱤᱭᱮ ᱛᱮᱠᱚ ᱞᱟᱜᱟ ᱞᱟᱹᱲᱦᱟᱹᱭ ᱵᱚᱱ ᱨᱮᱭᱟᱜ ᱠᱚ ᱠᱩᱨᱩᱢᱩᱴᱩᱭᱮᱫᱟ᱾ ᱢᱮᱱᱠᱷᱟᱱ ᱚᱱᱟ ᱟᱞᱚ ᱵᱚ ᱵᱷᱩᱞ ᱢᱟ, ᱡᱮᱢᱚᱱ ᱵᱚᱞᱮ ᱤᱥᱟᱹᱭ ᱠᱟᱨᱚᱱ ᱛᱮ, ᱵᱤᱫᱤᱱ ᱠᱟᱨᱚᱱ ᱛᱮ, ᱥᱟᱹᱫᱷᱩ ᱠᱟᱨᱚᱱ ᱛᱮ, ᱥᱟᱨᱱᱟ ᱠᱟᱨᱚᱱ ᱛᱮ, ᱥᱟᱹᱨᱤ ᱠᱟᱨᱚᱱ ᱛᱮ ᱟᱫᱚ ᱫᱚ ᱵᱟᱵᱚ ᱨᱚᱯᱚᱲ ᱡᱷᱚᱜᱚᱲ ᱥᱮ ᱵᱚ ᱞᱟᱹᱲᱦᱟᱹᱭ ᱠᱷᱟᱡ ᱫᱚ ᱱᱚᱣᱟ ᱫᱚ ᱟᱹᱰᱤ ᱢᱟᱨᱟᱝ ᱟᱵᱚᱣᱟᱜ ᱵᱚᱠᱟ ᱦᱩᱭᱩᱜ ᱛᱟᱵᱚᱱᱟ, ᱵᱚᱠᱟᱢᱤ ᱦᱩᱭᱩᱜ ᱛᱟᱵᱚᱱᱟ᱾ ᱟᱫᱚ ᱚᱱᱟᱴᱟᱜ ᱨᱮᱫᱚ ᱡᱮᱢᱚᱱ ᱟᱞᱚ ᱵᱚ ᱪᱟᱞᱟᱜ, ᱡᱮᱢᱚᱱ ᱡᱟᱦᱟᱸᱭ ᱜᱮ ᱡᱟᱦᱟᱱᱟᱜ ᱠᱟᱨᱚᱱ, ᱱᱚᱣᱟ ᱤᱭᱟᱹ ᱛᱮᱜᱮ ᱚᱱᱟ ᱫᱚᱧ ᱢᱮᱱᱫᱟ, ᱟᱵᱚᱨᱮᱱ ᱢᱟᱨᱮ ᱯᱩᱨᱠᱷᱟᱹ ᱠᱚ, ᱟᱵᱚ ᱫᱚ ᱥᱟᱱᱛᱟᱲ ᱠᱚᱵᱚ ᱵᱟᱲᱟᱭ ᱜᱮᱭᱟ, ᱡᱚᱛᱚ ᱦᱚᱲ ᱟᱵᱚ ᱫᱚ 12ᱴᱤ ᱯᱟᱹᱨᱤᱥ ᱢᱮᱱᱟᱜ ᱛᱟᱵᱚᱱᱟ᱾ ᱟᱨ 12ᱴᱤ ᱯᱟᱹᱨᱤᱥ ᱨᱮᱱ ᱟᱵᱚ ᱫᱚ ᱨᱮᱱ ᱚᱲᱟᱜ ᱵᱚᱸᱜᱟ ᱟᱨ ᱟᱵᱮ ᱵᱚᱸᱜᱟ ᱠᱚ ᱡᱩᱫᱟᱹ ᱡᱩᱫᱟᱹ ᱜᱮᱛᱟ ᱵᱚᱱᱟ᱾ ᱟᱨ ᱡᱚᱠᱷᱚᱱ ᱵᱚ ᱵᱚᱸᱜᱟ ᱵᱩᱨᱩᱜᱼᱟ ᱥᱮ ᱥᱚᱦᱨᱟᱭ ᱨᱮ ᱫᱟᱠᱟᱭ ᱦᱤᱞᱳᱜ ᱠᱚ ᱵᱚᱸᱜᱟ ᱵᱩᱨᱩᱜᱼᱟ, ᱚᱱᱟ ᱵᱚᱸᱜᱟ ᱵᱩᱨᱩ ᱦᱤᱞᱳᱜ ᱚᱠᱚᱭ ᱚᱠᱟ ᱠᱷᱩᱸᱴ ᱨᱮᱱ ᱦᱚᱲ ᱠᱟᱱᱟ ᱠᱚ, ᱚᱠᱟ ᱛᱷᱚᱠ ᱨᱮᱱ ᱦᱚᱲ ᱠᱟᱱᱟ ᱥᱮ ᱚᱠᱟ ᱢᱤᱫ ᱠᱷᱚᱸᱰ ᱨᱮᱱ ᱦᱚᱲ ᱠᱟᱱᱟ ᱠᱚ, ᱩᱱᱠᱩ ᱫᱚ ᱢᱤᱫ ᱛᱮᱠᱚ ᱟᱠᱚ ᱢᱚᱛᱚ ᱠᱚ ᱵᱚᱸᱜᱟ ᱵᱩᱨᱩᱜᱼᱟ᱾ ᱴᱩᱰᱩ ᱦᱚᱲ ᱠᱚ ᱵᱚᱸᱜᱟ ᱵᱩᱨᱩᱜ ᱠᱟᱱ ᱠᱷᱟᱡ ᱫᱚ ᱚᱸᱰᱮ ᱫᱚ ᱦᱮᱢᱵᱨᱚᱢ ᱠᱚᱫᱚ ᱥᱮ ᱦᱟᱸᱥᱫᱟᱜ ᱠᱚᱫᱚ ᱥᱮ ᱢᱟᱹᱨᱰᱤ ᱠᱚᱫᱚ ᱵᱟᱠᱚ ᱥᱚᱸᱜᱮ ᱠᱚᱣᱟ᱾ ᱢᱟᱹᱨᱰᱤ ᱠᱚᱠᱚ ᱵᱚᱸᱜᱟ ᱵᱩᱨᱩ ᱠᱷᱟᱡ ᱫᱚ ᱟᱨ ᱱᱩᱠᱩᱴᱟᱜ ᱫᱚ ᱵᱟᱠᱚ ᱥᱚᱸᱜᱮ ᱠᱚᱣᱟ᱾ ᱩᱱᱠᱩ ᱫᱚ ᱟᱠᱚ ᱢᱚᱛᱚ ᱠᱚ, ᱟᱠᱚ ᱠᱚ ᱜᱩᱥᱴᱤ ᱠᱟᱱᱟ, ᱩᱱᱠᱩ ᱠᱚ ᱵᱚᱸᱜᱟ ᱵᱩᱨᱩᱜᱼᱟ᱾ ᱛᱚᱵᱮ 12ᱴᱤ ᱠᱷᱩᱸᱴ ᱨᱮ 12 ᱨᱚᱠᱚᱢ ᱵᱚᱸᱜᱟ ᱵᱩᱨᱩ ᱥᱮ ᱵᱟᱝ ᱚᱲᱟᱜ ᱵᱚᱸᱜᱟ, ᱟᱵᱜᱮ ᱵᱚᱸᱜᱟ ᱢᱮᱱᱟᱜ ᱠᱚ ᱛᱟᱵᱚᱱᱟ᱾ ᱟᱨ ᱡᱩᱫᱟᱹ ᱡᱩᱫᱟᱹ ᱵᱚᱸᱜᱟ ᱵᱩᱨᱩ ᱠᱟᱛᱮ ᱟᱵᱚ ᱫᱚ ᱠᱩᱞᱦᱤ ᱠᱷᱚᱡ, ᱚᱲᱟᱜ ᱠᱷᱚᱡ, ᱵᱷᱤᱛᱟᱹᱨ ᱠᱷᱚᱡ ᱥᱮ ᱚᱲᱟᱜ ᱠᱷᱚᱡ ᱩᱰᱩᱠ ᱠᱟᱛᱮ ᱫᱚ ᱠᱩᱞᱦᱤ ᱨᱮᱫᱚ ᱢᱤᱫ ᱜᱮᱵᱚᱱ ᱨᱚᱲ ᱫᱟᱵᱚᱱ, ᱞᱟᱸᱫᱟᱭ ᱫᱟᱵᱚᱱ, ᱮᱱᱮᱡ ᱠᱟᱱᱟ ᱵᱚᱱ, ᱥᱮᱨᱮᱧ ᱠᱟᱱᱟ ᱵᱚᱱ, ᱡᱚᱛᱚᱣᱟᱜ ᱢᱤᱫ, ᱰᱚᱵᱚᱜ ᱡᱚᱦᱟᱨ ᱡᱚᱛᱚᱣᱟᱜ ᱢᱤᱫ ᱜᱮ ᱛᱟᱵᱚᱱᱟ᱾ ᱛᱚᱵᱮ ᱡᱩᱫᱤ 12ᱴᱤ ᱯᱟᱹᱨᱤᱥ ᱨᱮᱱ ᱦᱚᱲ ᱩᱱᱟᱹᱜ ᱡᱩᱜᱽ ᱠᱷᱚᱡ, ᱛᱤᱱᱟᱹᱜ ᱡᱩᱜᱽ ᱠᱷᱚᱡ ᱪᱚ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱵᱚ ᱥᱤᱨᱡᱟᱹᱣ ᱟᱠᱟᱫ, ᱛᱤᱦᱤᱧ ᱦᱟᱹᱵᱤᱡ ᱢᱤᱞᱟᱹᱣ ᱢᱮᱱᱟᱜ ᱵᱚᱱᱟ᱾ ᱢᱮᱱᱠᱷᱟᱱ ᱫᱚ ᱟᱵᱚ ᱱᱚᱣᱟ ᱱᱚᱜᱼᱚᱭ ᱡᱮ ᱫᱷᱚᱨᱚᱢ ᱵᱚ ᱵᱚᱫᱚᱞ ᱟᱠᱟᱫ ᱫᱚ, ᱚᱱᱟ ᱫᱚ ᱤᱥᱟᱹᱭ ᱫᱷᱚᱨᱚᱢ ᱫᱚ 150 ᱵᱚᱪᱷᱚᱨ ᱜᱟᱱ ᱞᱟᱦᱟ ᱠᱷᱚᱡ ᱮᱦᱚᱵ ᱟᱠᱟᱱᱟ, ᱥᱤᱫᱩ ᱠᱟᱹᱱᱦᱩ ᱦᱩᱞ ᱛᱟᱭᱚᱢ ᱠᱷᱚᱡ᱾ ᱟᱨ ᱤᱱᱟᱹ ᱥᱚᱸᱜᱮ ᱥᱚᱸᱜᱮ ᱛᱮᱜᱮ ᱢᱤᱫ ᱵᱟᱨ ᱱᱚᱜᱼᱚᱭ ᱥᱟᱹᱫᱷᱩ ᱫᱷᱚᱨᱚᱢ, ᱥᱟᱨᱱᱟ ᱫᱷᱚᱨᱚᱢ, ᱥᱟᱯᱷᱟ ᱦᱚᱲ, ᱟᱨ ᱦᱚᱞᱟ ᱢᱟᱫᱷᱮᱨ ᱠᱷᱚᱡ ᱞᱮ ᱟᱸᱡᱚᱢ ᱮᱫᱟ ᱥᱟᱨᱱᱟ ᱟᱨ ᱥᱟᱹᱨᱤ ᱫᱷᱚᱨᱚᱢ᱾ ᱡᱟᱭᱦᱳᱠ, ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱫᱷᱚᱨᱚᱢ ᱫᱚ ᱡᱟᱦᱟᱸᱭ ᱜᱮ ᱡᱟᱦᱟᱱᱟᱜ ᱜᱮ ᱦᱟᱛᱟᱣ ᱫᱟᱲᱮᱭᱟᱜ ᱜᱮᱭᱟ, ᱡᱟᱦᱟᱱ ᱟᱯᱚᱛᱛᱤ ᱵᱟᱝ ᱠᱟᱱᱟ᱾ ᱢᱮᱱᱠᱷᱟᱱ ᱫᱚ ᱟᱵᱚ ᱦᱚᱲ ᱦᱚᱲ ᱦᱤᱥᱟᱹᱵ ᱛᱮ ᱡᱮᱢᱚᱱ ᱚᱱᱟ ᱫᱷᱚᱨᱚᱢ ᱱᱤᱭᱮᱛᱮ ᱟᱞᱚ ᱵᱚ ᱠᱟᱹᱡᱤᱭᱟᱹ, ᱟᱞᱚ ᱵᱚ ᱠᱟᱹᱯᱟᱹᱨᱤᱭᱟᱹ, ᱚᱱᱟ ᱱᱮᱦᱚᱨᱤᱧ ᱫᱚᱦᱚᱭᱮᱫᱟ᱾ ᱟᱨ ᱱᱚᱣᱟ ᱞᱟᱹᱜᱤᱫ ᱡᱮᱢᱚᱱ ᱡᱩᱣᱟᱹᱱ ᱠᱩᱲᱤ ᱠᱚᱲᱟ ᱠᱚ ᱥᱮ ᱟᱹᱠᱤᱞᱟᱱ ᱠᱚ ᱦᱚᱲ ᱠᱚ ᱡᱚᱛᱚ ᱠᱷᱮᱭᱟᱞ ᱵᱚ ᱫᱚᱦᱚᱭ, ᱡᱮᱢᱚᱱ ᱟᱞᱚ ᱠᱚ ᱞᱟᱜᱟ ᱞᱟᱹᱲᱦᱟᱹᱭ ᱫᱟᱲᱮᱭᱟᱵᱚᱱ᱾ ᱟᱨ ᱛᱤᱨᱮ ᱢᱤᱫ ᱜᱮᱵᱚ ᱛᱟᱦᱮᱱᱟ ᱡᱟᱦᱟᱱ ᱡᱚᱛᱚ ᱫᱷᱚᱨᱚᱢ ᱨᱮᱱ ᱦᱚᱲ, ᱩᱱ ᱨᱮᱫᱚ ᱟᱵᱚ ᱫᱚ ᱢᱤᱫ ᱥᱟᱱᱛᱟᱞ ᱢᱮᱱᱛᱮ ᱜᱮᱵᱚ ᱟᱭᱰᱮᱱᱴᱤᱴᱤ ᱵᱚ ᱮᱢ ᱫᱟᱲᱮᱭᱟᱜᱼᱟ᱾ ᱱᱚᱣᱟ ᱜᱮ ᱤᱧᱟᱹᱜ ᱱᱮᱦᱚᱨ ᱫᱚ ᱫᱤᱥᱚᱢ ᱦᱚᱲ ᱴᱷᱮᱱ᱾ ᱟᱹᱰᱤ ᱟᱹᱰᱤ ᱥᱟᱨᱦᱟᱣ᱾ ᱛᱚ ᱚᱱᱟᱜᱤᱧ ᱞᱟᱹᱭᱟ, ᱛᱮᱦᱮᱧᱟᱜ ᱜᱟᱞᱢᱟᱨᱟᱣ ᱟᱨ ᱱᱚᱣᱟ, ᱦᱳᱭ, ᱛᱮᱦᱮᱧᱟᱜ ᱜᱟᱞᱢᱟᱨᱟᱣ ᱱᱚᱰᱮ ᱜᱮᱞᱮ ᱢᱩᱪᱟᱹᱫᱮᱜᱼᱟ᱾ ᱚᱱᱟ ᱢᱟᱲᱟᱝ ᱨᱮ ᱢᱤᱫᱴᱟᱝ ᱥᱮᱨᱮᱧ ᱱᱟᱦᱟᱜ ᱤᱧ ᱟᱸᱡᱚᱢ ᱦᱚᱪᱚ ᱯᱮᱭᱟ᱾ ᱢᱟ ᱛᱚᱵᱮ᱾ ᱛᱚᱵᱮ ᱢᱩᱪᱟᱹᱫ ᱨᱮ ᱟᱨᱦᱚᱸ ᱱᱤᱭᱟᱹ ᱜᱤᱧ ᱨᱚᱲ ᱫᱟ ᱥᱮ ᱱᱤᱭᱟᱹ ᱜᱤᱧ ᱢᱮᱱ ᱫᱟ ᱡᱮ ᱱᱩᱭ ᱞᱚᱵᱚ ᱦᱟᱸᱥᱫᱟ ᱵᱟᱹᱵᱩ ᱠᱚᱲᱟ ᱟᱹᱰᱤ ᱥᱟᱺᱜᱤᱧ ᱫᱤᱥᱚᱢ ᱠᱷᱚᱡ, ᱦᱟᱹᱫᱩᱨ ᱩᱲᱤᱥᱥᱟ ᱠᱷᱚᱡ ᱮ ᱦᱮᱡ ᱟᱠᱟᱱᱟ, ᱵᱟᱨᱤᱯᱚᱫᱟ ᱮᱨᱤᱭᱟ ᱠᱷᱚᱡ᱾ ᱟᱨ ᱟᱥᱟᱢ ᱨᱮᱫᱚ ᱚᱠᱟ ᱠᱚᱨᱮ ᱪᱚᱭ ᱵᱚᱞᱚ ᱟᱠᱟᱱ ᱜᱮᱭᱟ, ᱢᱮᱱᱠᱷᱟᱱ ᱱᱚᱣᱟ ᱱᱟᱠᱷᱟ ᱫᱚ, ᱵᱟᱠᱥᱟ ᱰᱤᱥᱴᱨᱤᱠᱴ ᱨᱮᱭᱟᱜ ᱫᱚ ᱱᱟᱠᱷᱟ ᱫᱚ ᱵᱟᱭ ᱵᱚᱞᱚ ᱟᱠᱟᱱ ᱛᱟᱦᱮᱱᱟ, ᱱᱤᱭᱟᱹ ᱫᱚ ᱯᱟᱹᱦᱤᱞ ᱫᱚᱢᱮ ᱵᱚᱞᱚᱜ ᱠᱟᱱᱟ᱾ ᱟᱨ ᱱᱩᱭᱮ ᱦᱤᱨᱤ ᱠᱮᱫ ᱞᱮᱛᱮ ᱥᱮ ᱱᱩᱭᱮ ᱦᱮᱡ ᱞᱮᱱᱛᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱮᱱᱛᱮᱫ ᱞᱟᱦᱟ ᱠᱷᱚᱡ ᱟᱞᱮ ᱫᱚ ᱤᱭᱩᱴᱤᱭᱩᱵ ᱠᱚᱨᱮ ᱞᱮ ᱧᱮᱞ ᱟᱠᱟᱫᱮ ᱛᱟᱦᱮᱱ ᱜᱮᱭᱟ ᱥᱮᱞᱮ ᱵᱟᱲᱟᱭ ᱠᱟᱱ ᱛᱟᱦᱮᱱ ᱜᱮᱭᱟ᱾ ᱟᱨ ᱱᱩᱭ ᱫᱚ ᱟᱭᱢᱟ ᱫᱤᱥᱚᱢᱮ ᱫᱟᱬᱟᱱ ᱠᱟᱱᱟ, ᱥᱮ ᱟᱯᱷᱨᱤᱠᱟ ᱠᱚ ᱫᱤᱥᱚᱢ ᱦᱚᱸ, ᱱᱟᱛᱮ ᱛᱷᱟᱭᱞᱮᱱᱰ ᱠᱚ, ᱞᱟᱣᱚᱥ ᱠᱚᱨᱮ ᱦᱚᱸᱭ ᱫᱟᱬᱟ ᱟᱠᱟᱫᱼᱟ᱾ ᱟᱨ ᱟᱥ ᱞᱮ ᱫᱚᱦᱚᱭᱮᱫ ᱠᱟᱱᱟ ᱟᱨᱦᱚᱸ ᱫᱤᱥᱚᱢ ᱫᱤᱥᱚᱢᱮ ᱫᱟᱬᱟᱭ ᱛᱮ, ᱚᱱᱟ ᱠᱚᱨᱮ ᱴᱨᱟᱭᱵᱮᱞ ᱛᱷᱚᱠ ᱨᱮᱱ ᱦᱚᱲ ᱛᱤᱱᱟᱹᱜ ᱦᱚᱲᱮ ᱧᱟᱢᱮᱫ ᱠᱚᱣᱟ, ᱩᱱᱠᱩᱣᱟᱜ ᱟᱹᱨᱤᱪᱟᱹᱞᱤ ᱪᱮᱫ ᱞᱮᱠᱟ ᱠᱟᱱᱟ, ᱚᱱᱟ ᱦᱚᱸᱭ ᱵᱟᱰᱟᱭ ᱟᱹᱜᱩᱭᱮᱫᱟ᱾ ᱟᱨ ᱟᱵᱚ ᱦᱚᱲ ᱦᱚᱯᱚᱱ ᱦᱚᱸ ᱚᱠᱟ ᱠᱚᱨᱮ ᱢᱮᱱᱟᱜ ᱵᱚᱱᱟ, ᱥᱟᱱᱛᱟᱲ ᱠᱚ ᱛᱤᱱᱟᱹᱜ ᱨᱟᱡᱽᱡᱚ ᱨᱮ ᱢᱮᱱᱟᱜ ᱵᱚᱱᱟ, ᱩᱱᱠᱩ ᱦᱚᱸ ᱥᱩᱡ ᱥᱩᱛᱨᱚ ᱮ ᱥᱮᱸᱫᱽᱨᱟᱭᱮᱫ ᱠᱚᱣᱟ᱾ ᱛᱮ ᱱᱚᱣᱟ ᱦᱚᱛᱮ ᱛᱮ ᱱᱤᱭᱟᱹ ᱜᱮ ᱦᱩᱭᱩᱜ ᱠᱟᱱᱟ ᱢᱤᱫᱴᱮᱡ, ᱡᱮ ᱟᱵᱚ ᱫᱚ ᱫᱚᱠᱠᱷᱤᱱ ᱱᱟᱠᱷᱟ ᱨᱮᱱ, ᱢᱟᱱᱮ ᱩᱲᱤᱥᱥᱟ ᱱᱟᱠᱷᱟ ᱨᱮᱱ, ᱟᱨ ᱟᱵᱚ ᱩᱛᱛᱚᱨ ᱱᱟᱠᱷᱟ ᱨᱮᱱ, ᱡᱷᱟᱲᱠᱷᱚᱸᱰ ᱥᱮ ᱟᱥᱟᱢ ᱥᱮ ᱵᱮᱝᱜᱚᱞ ᱱᱟᱠᱷᱟ ᱨᱮᱱ ᱦᱚᱲ ᱫᱚ ᱯᱟᱹᱦᱤᱞ ᱫᱚ ᱠᱚᱢᱤᱭᱩᱱᱤᱠᱮᱥᱚᱱ ᱥᱮ ᱡᱳᱜᱟᱡᱳᱜᱽ ᱵᱟᱝ ᱛᱟᱦᱮᱸ ᱠᱟᱱ ᱛᱟᱵᱚᱱᱟ᱾ ᱢᱮᱱᱠᱷᱟᱱ ᱛᱤᱦᱤᱧ ᱫᱚ ᱢᱤᱫ ᱵᱟᱨ ᱦᱚᱲ ᱠᱚ ᱱᱚᱜᱼᱚ ᱱᱚᱝᱠᱟ ᱦᱤᱡᱩᱜ ᱪᱟᱞᱟᱜ ᱛᱮ ᱥᱮ ᱱᱚᱜᱼᱚ ᱱᱚᱝᱠᱟ ᱥᱳᱥᱟᱞ ᱢᱤᱰᱤᱭᱟ ᱦᱚᱛᱮ ᱛᱮ ᱚᱠᱟᱴᱟᱜ ᱮᱠᱥᱪᱮᱧᱡᱽ ᱦᱩᱭᱩᱜ ᱠᱟᱱᱟ, ᱵᱷᱟᱵᱽ ᱨᱮᱭᱟᱜ ᱥᱮ ᱤᱭᱟᱹ ᱨᱮᱭᱟᱜ, ᱦᱩᱫᱤᱥ ᱵᱤᱪᱟᱹᱨ ᱨᱮᱭᱟᱜ ᱚᱫᱚᱞ ᱵᱚᱫᱚᱞ ᱦᱩᱭᱩᱜ ᱠᱟᱱᱟ ᱥᱮ ᱤᱭᱟᱹ, ᱚᱱᱟ ᱦᱚᱛᱮ ᱛᱮ ᱡᱮᱢᱚᱱ ᱟᱵᱚ ᱵᱟᱱᱟᱨ ᱴᱚᱴᱷᱟ ᱨᱮᱱ ᱦᱚᱲ ᱵᱚ ᱢᱤᱞᱮᱢᱤᱥᱮ ᱵᱚ ᱛᱟᱦᱮᱸ ᱫᱟᱲᱮᱭᱟᱜ, ᱢᱤᱫ ᱛᱮᱵᱚ ᱠᱟᱹᱢᱤ ᱫᱟᱲᱮᱭᱟᱜ, ᱥᱟᱱᱛᱟᱲ ᱡᱟᱹᱛ ᱦᱤᱥᱟᱹᱵ ᱛᱮ ᱡᱚᱛᱚ ᱦᱚᱲ ᱵᱚ ᱠᱟᱹᱢᱤ ᱫᱟᱲᱮᱭᱟᱜ᱾ ᱟᱨ ᱚᱱᱟ ᱫᱚ ᱞᱚᱵᱚ ᱵᱟᱹᱵᱩᱭ ᱠᱟᱹᱢᱤ ᱠᱟᱱᱟ, ᱟᱨ ᱩᱱᱤ ᱦᱚᱛᱮ ᱛᱮᱜᱮ ᱟᱵᱚ ᱵᱚ ᱢᱤᱞᱟᱹᱣ ᱫᱟᱲᱮᱭᱟᱜ ᱟᱨ ᱥᱚᱸᱜᱮ ᱥᱟᱛᱮ ᱵᱚ ᱠᱟᱹᱢᱤᱭᱟ᱾ ᱟᱨ ᱵᱷᱟᱨᱚᱛ ᱨᱮᱦᱚᱸ ᱟᱵᱚᱣᱟᱜ ᱥᱟᱱᱛᱟᱞᱤᱭᱟᱜ ᱢᱟᱱ ᱵᱚ ᱨᱟᱠᱟᱵᱟ, ᱟᱨ ᱡᱮᱢᱚᱱ ᱵᱷᱟᱨᱚᱛ ᱵᱟᱨᱦᱮ ᱮᱴᱟᱜ ᱫᱤᱥᱚᱢ ᱨᱮᱦᱚᱸ ᱟᱵᱚᱣᱟᱜ ᱢᱟᱱ ᱨᱟᱠᱟᱵᱚᱜ ᱛᱟᱵᱚᱱ, ᱚᱱᱟ ᱟᱥ ᱫᱚᱦᱚ ᱠᱟᱛᱮ ᱜᱮ ᱤᱧᱟᱹᱜ ᱨᱚᱲ ᱤᱧ ᱢᱩᱪᱟᱹᱫ ᱮᱫᱟ᱾ ᱟᱨ ᱢᱩᱪᱟᱹᱫ ᱨᱮ ᱞᱚᱵᱚ ᱵᱟᱹᱵᱩᱧ ᱡᱚᱦᱟᱨᱟᱭ ᱠᱟᱱᱟ᱾ ᱡᱚᱦᱟᱨ ᱵᱟᱹᱵᱩ, ᱱᱚᱝᱠᱟ ᱜᱮ ᱠᱟᱹᱢᱤ ᱛᱟᱵᱚᱱ ᱢᱮ᱾ ᱦᱮᱸ᱾